ᱥᱟᱱᱟᱢ ᱠᱚ ᱥᱟᱹᱜᱩᱱ ᱫᱟᱨᱟᱢ ᱥᱟᱶᱛᱮ ᱥᱟᱹᱜᱩᱱ ᱥᱮᱛᱟᱜ᱾ ᱛᱮᱦᱮᱧᱟᱜ ᱡᱟᱦᱟᱸ ᱞᱟᱭᱤᱵᱷ ᱠᱞᱟᱥ ᱱᱚᱰᱮ ᱯᱮ ᱧᱮᱞ ᱧᱟᱢ ᱮᱫᱟ, ᱚᱱᱟ ᱫᱚ ᱦᱩᱭᱩᱜ ᱠᱟᱱᱟ ᱠᱟᱹᱦᱱᱤ ᱛᱷᱩᱯᱮ ᱠᱟᱹᱦᱱᱤ ᱠᱷᱚᱱᱟᱜ ᱜᱮ ᱟᱨ ᱢᱤᱫᱴᱟᱝ ᱠᱟᱹᱦᱱᱤ, ᱚᱱᱟ ᱫᱚ ᱦᱩᱭᱩᱜ ᱠᱟᱱᱟ ᱜᱚᱡ ᱛᱤ᱾ ᱠᱟᱹᱦᱱᱤ ᱛᱷᱩᱯᱮ ᱠᱟᱹᱦᱱᱤ ᱯᱩᱛᱷᱤ ᱨᱮ ᱡᱚᱛᱚ ᱜᱩᱞᱟᱹ ᱚᱱᱚᱬ ᱵᱟ ᱡᱚᱛᱚ ᱜᱩᱞᱟᱹ ᱠᱟᱹᱦᱱᱤ ᱢᱮᱱᱟᱜ ᱟᱠᱟᱫᱟ᱾ ᱥᱟᱱᱟᱢ ᱚᱱᱚᱬᱦᱮ ᱜᱮ, ᱥᱟᱱᱟᱢ ᱠᱟᱹᱦᱱᱤ ᱠᱚᱜᱮ, ᱚᱱᱚᱬᱦᱮ ᱤᱧ ᱞᱟᱹᱭᱮᱫ, ᱥᱟᱱᱟᱢ ᱠᱟᱹᱦᱱᱤ ᱠᱚᱜᱮ ᱜᱳᱨᱪᱚᱱᱫᱨᱚ ᱢᱩᱨᱢᱩ ᱜᱚᱢᱠᱮᱭᱟᱜ ᱚᱞ ᱠᱟᱹᱦᱱᱤ ᱠᱟᱱᱟ, ᱦᱮᱸᱥᱮ᱾ ᱚᱱᱟ ᱞᱮᱠᱟᱛᱮ ᱱᱚᱰᱮ ᱡᱚᱛᱚ ᱜᱩᱞᱟᱹ ᱠᱟᱹᱦᱱᱤ ᱢᱚᱴᱟᱢᱩᱴᱤ ᱛᱩᱨᱩᱭ ᱜᱚᱴᱟᱝ ᱢᱮᱱᱟᱜ ᱟᱠᱟᱫᱟ᱾ ᱛᱩᱨᱩᱭ ᱜᱚᱴᱟᱝ ᱢᱩᱫᱽᱨᱮ ᱱᱚᱣᱟ ᱢᱤᱫᱴᱟᱝ ᱠᱟᱹᱦᱱᱤ ᱡᱮ ᱜᱚᱡ ᱛᱤ᱾ ᱱᱤᱭᱟᱹ ᱢᱟᱲᱟᱝ ᱨᱮ ᱡᱟᱦᱟᱸ ᱠᱟᱹᱦᱱᱤ ᱠᱚᱵᱚᱱ ᱯᱟᱲᱦᱟᱣ ᱟᱠᱟᱫᱟ, ᱵᱩᱰᱤ, ᱢᱟᱥᱴᱟᱨ, ᱛᱚ ᱚᱱᱟ ᱠᱚ ᱠᱟᱹᱦᱱᱤ ᱠᱚᱦᱚᱸ ᱠᱟᱱᱟ ᱱᱚᱣᱟ ᱯᱩᱛᱷᱤ ᱠᱷᱚᱱᱟᱜ ᱜᱮ᱾ ᱛᱚ ᱱᱚᱰᱮ ᱡᱟᱦᱟᱸ ᱛᱷᱟᱢᱵᱱᱮᱞ ᱨᱮ ᱚᱞ ᱢᱮᱱᱟᱜ ᱟᱠᱟᱫᱟ ᱠᱟᱹᱦᱱᱤ ᱛᱷᱩᱯᱮ ᱠᱟᱹᱦᱱᱤ ᱯᱩᱛᱷᱤ ᱠᱷᱚᱱ ᱛᱮᱦᱮᱧ ᱡᱟᱦᱟᱸ ᱠᱟᱹᱦᱱᱤ ᱵᱚᱱ ᱯᱟᱲᱦᱟᱜᱼᱟ, ᱚᱱᱟ ᱫᱚ ᱦᱩᱭᱩᱜ ᱠᱟᱱᱟ ᱜᱚᱡ ᱛᱤ᱾ ᱟᱨ ᱱᱚᱣᱟ ᱜᱚᱡ ᱛᱤ ᱠᱟᱹᱦᱱᱤ ᱵᱚᱱ ᱯᱟᱲᱦᱟᱜᱼᱟ, ᱱᱚᱣᱟ ᱠᱤᱱᱛᱩ SSC syllabus ᱨᱮ ᱥᱮᱞᱮᱫ ᱢᱮᱱᱟᱜ ᱟᱠᱟᱫᱟ᱾ ᱟᱨ ᱚᱱᱟ ᱞᱮᱠᱟᱛᱮ ᱱᱚᱣᱟ ᱠᱟᱹᱦᱱᱤ ᱦᱚᱸᱵᱚᱱ ᱜᱟᱞᱚᱪᱟ ᱮᱵᱚᱝ ᱠᱩᱠᱞᱤ ᱛᱮᱞᱟ ᱟᱠᱷᱲᱟ ᱦᱚᱸᱵᱚᱱ ᱵᱟᱰᱟᱭᱟ᱾ ᱛᱚ ᱡᱟᱦᱟᱸᱭ ᱜᱮ ᱱᱚᱣᱟ ᱞᱟᱭᱤᱵᱷ ᱨᱮᱯᱮ ᱡᱚᱭᱮᱱᱚᱜ ᱠᱟᱱ ᱛᱟᱵᱚᱱᱟ, ᱛᱚ ᱥᱮᱯᱮ ᱡᱚᱭᱮᱱᱚᱜ ᱠᱟᱱᱟ, ᱛᱚ ᱥᱟᱱᱟᱢ ᱠᱚᱜᱮ ᱠᱷᱟᱛᱟ ᱠᱚᱞᱚᱢ ᱫᱚᱦᱚᱭ ᱛᱟᱵᱚᱱ ᱯᱮ ᱥᱩᱨ ᱨᱮ᱾ ᱟᱨ ᱡᱟᱦᱟᱸ ᱠᱚ ᱴᱚᱯᱤᱠ ᱞᱟᱹᱭ ᱦᱩᱭᱩᱜᱼᱟ, ᱚᱱᱟ ᱴᱚᱯᱤᱠ ᱠᱚ ᱟᱯᱮ, ᱢᱮᱱᱫᱚ ᱡᱟᱦᱟᱸ ᱠᱟᱹᱦᱱᱤ ᱨᱮᱱᱟᱜ ᱠᱚ ᱢᱚᱫᱽᱫᱷᱮ ᱡᱟᱦᱟᱸ ᱤᱢᱯᱚᱨᱴᱮᱱᱴᱟ, ᱚᱱᱟ ᱠᱚᱫᱚ ᱠᱤᱱᱛᱩ ᱪᱤᱠᱟᱹ ᱦᱩᱭᱩᱜᱼᱟ, ᱚᱞ ᱫᱚᱦᱚᱭ ᱯᱮ᱾ ᱮᱸᱰᱮ ᱞᱮᱠᱷᱟᱱ ᱤᱱᱟᱹ ᱛᱟᱭᱚᱢ ᱜᱮ ᱛᱟᱨᱯᱚᱨᱮ ᱟᱯᱮᱭᱟᱜ ᱡᱟᱦᱟᱸ ᱱᱳᱴᱥ ᱞᱮᱠᱟ ᱛᱮᱯᱮ ᱨᱮᱰᱤᱭᱟ, ᱚᱱᱟ ᱠᱤᱱᱛᱩ ᱯᱚᱨᱚᱵᱚᱨᱛᱤ ᱨᱮ ᱟᱫᱚ ᱯᱟᱲᱦᱟᱜ ᱵᱟᱝ ᱦᱩᱭᱩᱜ ᱛᱟᱯᱮᱭᱟ, ᱮᱵᱚᱝ ᱚᱱᱟ ᱱᱳᱴᱥ ᱯᱮ ᱯᱟᱲᱦᱟᱣ ᱞᱮᱱᱠᱷᱟᱱ ᱜᱮ ᱟᱯᱮ ᱦᱩᱭᱩᱜ ᱛᱟᱯᱮᱭᱟ, ᱦᱮᱸ ᱥᱮ, ᱯᱩᱨᱟᱹ ᱠᱟᱹᱦᱱᱤ ᱫᱚ ᱯᱟᱲᱦᱟᱣ ᱵᱟᱝ ᱦᱩᱭᱩᱜ ᱛᱟᱯᱮᱭᱟ᱾ ᱡᱚᱛᱚ ᱜᱩᱞᱟᱹ ᱠᱟᱹᱦᱱᱤ ᱱᱚᱣᱟ ᱞᱟᱭᱤᱵᱷ ᱠᱞᱟᱥ ᱛᱟᱞᱟᱛᱮ ᱦᱤᱡᱩᱜᱼᱟ, ᱚᱱᱠᱟᱜᱮ ᱥᱟᱱᱟᱢᱟᱜ ᱠᱟᱹᱦᱱᱤ ᱠᱚᱜᱮ ᱯᱟᱲᱦᱟᱣ ᱠᱟᱛᱮ ᱟᱨ ᱚᱱᱟ ᱨᱮᱱᱟᱜ ᱠᱩᱠᱞᱤ ᱠᱚ ᱚᱠᱟ ᱴᱷᱮᱱ ᱠᱷᱚᱱ ᱦᱮᱡ ᱫᱟᱲᱮᱭᱟᱜᱼᱟ ᱥᱮ ᱚᱠᱟ ᱚᱠᱟ, ᱚᱱᱟ ᱠᱚ ᱜᱟᱞᱚᱪ ᱦᱩᱭᱩᱜᱼᱟ, ᱦᱮᱸ ᱥᱮ᱾ ᱛᱚ ᱪᱚᱞᱚ ᱛᱟᱦᱚᱞᱮ ᱛᱮᱦᱮᱧᱟᱜ ᱡᱟᱦᱟᱸ ᱠᱟᱹᱦᱱᱤ, ᱚᱱᱟ ᱵᱚᱱ ᱯᱟᱲᱦᱟᱣ ᱞᱮᱱ ᱜᱮ᱾ ᱱᱚᱣᱟ ᱠᱟᱹᱦᱱᱤ ᱧᱩᱛᱩᱢ ᱫᱚ ᱦᱩᱭᱩᱜ ᱠᱟᱱᱟ ᱜᱚᱡ ᱛᱤ, ᱟᱨ ᱱᱚᱣᱟ ᱠᱟᱹᱦᱱᱤ ᱫᱚᱭ ᱚᱞᱮᱫ ᱠᱟᱱᱟ ᱡᱟᱦᱟᱸ ᱫᱚ ᱜᱳᱨᱪᱚᱱᱫᱨᱚ ᱢᱩᱨᱢᱩ ᱜᱚᱢᱠᱮᱭᱟᱜ᱾ ᱱᱚᱰᱮ ᱡᱟᱦᱟᱸ ᱠᱟᱹᱦᱱᱤ ᱢᱟᱞᱟ ᱯᱩᱛᱷᱤ ᱢᱮᱱᱛᱮ ᱱᱚᱰᱮ ᱯᱮ ᱧᱮᱞ ᱧᱟᱢ ᱮᱫᱟ, ᱦᱮᱸ, ᱠᱟᱹᱦᱱᱤ ᱢᱟᱞᱟ, ᱱᱚᱣᱟ ᱦᱚᱸ ᱢᱤᱫᱴᱟᱝ ᱯᱩᱛᱷᱤ ᱠᱟᱱ ᱜᱮᱭᱟ᱾ ᱛᱚ ᱠᱟᱹᱦᱱᱤ ᱛᱷᱚᱯᱮ ᱱᱚᱝᱠᱟᱱᱟᱜ ᱠᱚᱛᱚᱠ ᱜᱩᱞᱟᱹ ᱡᱟᱦᱟᱸ ᱫᱚ ᱱᱚᱣᱟ ᱢᱤᱫ ᱥᱟᱶᱛᱮ ᱩᱰᱩᱝ ᱟᱠᱟᱫᱟᱭ ᱯᱩᱛᱷᱤ ᱠᱟᱹᱦᱱᱤ ᱢᱟᱞᱟ ᱢᱮᱱᱛᱮ᱾ ᱜᱳᱣᱪᱚᱱᱫᱨᱚ ᱜᱚᱢᱠᱮᱭᱟᱜ ᱟᱞᱟᱫᱟ ᱟᱞᱟᱫᱟ ᱚᱠᱛᱚ ᱨᱮ ᱟᱞᱟᱫᱟ ᱟᱞᱟᱫᱟ ᱯᱩᱛᱷᱤ ᱧᱩᱛᱩᱢ ᱛᱮ ᱡᱟᱦᱟᱸ ᱠᱚ ᱩᱰᱩᱝ ᱞᱮᱱᱟ, ᱚᱱᱟ ᱫᱚ ᱦᱩᱭᱩᱜ ᱠᱟᱱᱟ ᱵᱟᱨ ᱴᱷᱚᱯ ᱢᱮᱫ ᱫᱟᱜ ᱠᱷᱚᱱ, ᱚᱸᱰᱮ ᱠᱷᱚᱱᱟᱜ ᱢᱚᱴᱟᱢᱩᱴᱤ ᱢᱮᱱᱟᱜ ᱟᱠᱟᱫᱟ ᱟᱭᱢᱟ ᱠᱟᱹᱦᱱᱤ ᱠᱚᱜᱮ᱾ ᱤᱱᱟᱹ ᱯᱚᱨᱮ ᱡᱟᱦᱟᱸ ᱢᱮᱱᱟᱜ ᱟᱠᱟᱫᱟ ᱠᱟᱹᱦᱱᱤ ᱛᱷᱚᱯᱮ ᱠᱷᱚᱱ ᱢᱮᱱᱟᱜ ᱟᱠᱟᱫᱟ ᱛᱩᱨᱩᱭ ᱜᱚᱴᱟᱝ, ᱥᱤᱸᱜᱟᱹᱲ ᱟᱠᱷᱲᱟ ᱠᱷᱚᱱ ᱢᱮᱱᱟᱜ ᱟᱠᱟᱫᱟ, ᱟᱨ ᱵᱟᱝ ᱪᱷᱟᱯᱟᱣ ᱟᱠᱟᱱ, ᱵᱟᱝ ᱪᱷᱟᱯᱟ ᱩᱪᱷᱟᱹᱱ ᱟᱠᱟᱱ ᱠᱟᱹᱦᱱᱤ ᱠᱚ, ᱚᱱᱟ ᱠᱚ ᱥᱟᱱᱟᱢ ᱠᱚᱜᱮ ᱢᱤᱫ ᱴᱷᱮᱱ ᱥᱮ ᱢᱤᱫ ᱠᱟᱛᱮᱫ ᱜᱮ ᱱᱚᱣᱟ ᱠᱟᱹᱦᱱᱤ ᱢᱟᱞᱟ ᱯᱩᱛᱷᱤ ᱫᱚᱭ ᱪᱷᱟᱯᱟ ᱥᱚᱫᱚᱨ ᱟᱠᱟᱫᱟ ᱢᱟᱱ ᱜᱳᱨᱪᱚᱱᱫᱨᱚ ᱢᱩᱨᱢᱩ ᱜᱚᱢᱠᱮ᱾ ᱦᱮᱸᱥᱮ? ᱟᱨ ᱡᱟᱦᱟᱸ ᱱᱚᱣᱟ WBSSC ᱨᱮ ᱥᱤᱞᱮᱵᱟᱥ ᱞᱮᱠᱟᱛᱮ ᱡᱟᱦᱟᱸ ᱢᱮᱱᱟᱜ ᱟᱠᱟᱫᱟ, ᱚᱱᱟ ᱫᱚ ᱠᱟᱹᱦᱱᱤ ᱛᱷᱚᱯᱮ ᱠᱷᱚᱱᱟᱜ ᱡᱟᱦᱟᱸ ᱠᱟᱹᱦᱱᱤ ᱠᱚ, ᱚᱱᱟᱜᱮ ᱟᱵᱚ ᱱᱚᱰᱮ ᱞᱮᱛᱟᱲ ᱜᱮ ᱠᱟᱹᱦᱱᱤ ᱠᱚ ᱯᱟᱲᱦᱟᱜ ᱠᱟᱱᱟ ᱵᱚᱱ ᱞᱟᱭᱤᱵᱷ ᱠᱞᱟᱥ ᱛᱟᱞᱟᱛᱮ, ᱦᱮᱸᱥᱮ? ᱛᱚ ᱱᱚᱰᱮ ᱛᱮᱦᱮᱧ ᱛᱟᱦᱚᱞᱮ ᱫᱚ ᱱᱚᱣᱟ ᱜᱚᱡ ᱛᱤ ᱠᱟᱹᱦᱱᱤ ᱵᱚᱱ ᱯᱟᱲᱦᱟᱣ ᱞᱮᱱ ᱜᱮ, ᱟᱨ ᱱᱚᱣᱟ ᱨᱮᱱᱟᱜ ᱥᱟᱛᱟᱢ ᱥᱮ ᱵᱤᱥᱚᱭ ᱪᱮᱫ ᱠᱚ ᱠᱟᱱᱟ, ᱚᱱᱟ ᱵᱚᱱ ᱵᱟᱰᱟᱭ ᱞᱮᱜᱮ᱾ ᱵᱤᱪᱷᱱᱟᱹ ᱨᱮ ᱵᱷᱩᱛ, ᱦᱮᱸᱥᱮ? ᱥᱤᱸᱡᱚ ᱞᱮ ᱥᱟᱵ ᱞᱮᱫᱮᱭᱟ, ᱥᱤᱸᱡᱚ ᱞᱮ ᱥᱟᱥᱟᱵᱼᱟ᱾ ᱵᱟᱝ ᱵᱟᱝᱛᱮ ᱧᱤᱫᱟᱹ ᱜᱮ ᱨᱮᱦᱚᱸ ᱢᱚᱬᱮ ᱚᱲᱟᱜ ᱦᱚᱲ ᱫᱚᱠᱚ ᱦᱮᱡ ᱡᱟᱣᱨᱟ ᱜᱚᱫ ᱮᱱᱟ, ᱦᱮᱸᱥᱮ? ᱛᱚ ᱢᱤᱫᱴᱟᱝ ᱯᱳᱭᱞᱳ ᱨᱮᱜᱮ ᱢᱤᱫᱴᱟᱝ ᱡᱟᱦᱟᱸ ᱫᱚ ᱢᱤᱫᱴᱟᱝ ᱵᱷᱩᱛ ᱨᱮᱱᱟᱜ ᱠᱟᱛᱷᱟ ᱱᱚᱰᱮ ᱵᱟᱰᱟᱭ ᱧᱟᱢᱚᱜ ᱠᱟᱱᱟ, ᱡᱮ ᱟᱨ ᱱᱚᱰᱮ ᱡᱟᱦᱟᱸ ᱪᱩᱨᱤᱛ ᱠᱟᱱᱟᱭ ᱡᱮ ᱥᱤᱸᱡᱚᱞ, ᱩᱱᱤ ᱪᱤᱠᱟᱹ ᱵᱷᱩᱛᱮ ᱥᱟᱵ ᱞᱮᱫᱮᱭᱟ᱾ ᱦᱮᱸ, ᱩᱱ ᱚᱠᱛᱚ ᱡᱚᱠᱷᱚᱱ ᱡᱟᱹᱯᱤᱫᱚᱜ ᱛᱟᱦᱮᱸ ᱠᱟᱱᱟ ᱠᱚ, ᱪᱮᱫ ᱞᱮᱫᱟᱭ, ᱢᱚᱬᱮ ᱚᱲᱟᱜ ᱦᱚᱲ ᱫᱚ ᱠᱤᱱᱛᱩ ᱠᱚ ᱡᱟᱣᱨᱟ ᱞᱮᱱ ᱜᱮᱭᱟ᱾ ᱦᱮᱸ ᱥᱮ, ᱱᱚᱰᱮ ᱡᱟᱦᱟᱸ ᱱᱚᱣᱟ ᱜᱚᱡ ᱛᱤᱨᱮᱱ ᱠᱟᱹᱦᱱᱤ ᱨᱮᱱ ᱡᱟᱦᱟᱸᱭ ᱪᱩᱨᱤᱛ, ᱩᱱᱤ ᱫᱚ ᱦᱩᱭᱩᱜ ᱠᱟᱱᱟ ᱥᱤᱸᱡᱚᱞ᱾ ᱛᱟᱦᱚᱞᱮ ᱱᱚᱣᱟ ᱱᱳᱴ ᱫᱚᱦᱚ ᱦᱩᱭᱩᱜᱼᱟ ᱡᱮ ᱜᱚᱡ ᱛᱤᱨᱮᱱ ᱢᱩᱞ ᱪᱩᱨᱤᱛ ᱫᱚ ᱦᱩᱭᱩᱜ ᱠᱟᱱᱟ ᱥᱮ ᱡᱟᱦᱟᱸᱭ ᱫᱚ ᱦᱩᱭᱩᱜ ᱠᱟᱱᱟ ᱥᱤᱸᱡᱚᱞ᱾ ᱱᱚᱣᱟ ᱦᱚᱸ ᱠᱤᱱᱛᱩ ᱚᱞ ᱫᱚᱦᱚ ᱫᱚᱨᱠᱟᱨ ᱢᱮᱱᱟᱜ ᱟᱠᱟᱫᱟ᱾ ᱡᱩᱫᱤ ᱥᱚᱨᱴ ᱛᱮ ᱡᱟᱦᱟᱸᱭ ᱱᱚᱣᱟ ᱠᱟᱹᱦᱱᱤ ᱫᱤᱥᱟᱹ ᱫᱚᱦᱚ ᱥᱟᱱᱟ ᱯᱮᱭᱟ, ᱮᱸᱰᱮᱠᱷᱟᱱ ᱱᱚᱣᱟ ᱠᱚ ᱱᱚᱝᱠᱟ ᱠᱟᱛᱮ ᱯᱮ ᱚᱞ ᱫᱚᱦᱚ ᱫᱟᱲᱮᱭᱟᱜᱼᱟ᱾ ᱟᱭᱢᱟ ᱦᱚᱲᱟᱜ ᱢᱚᱪᱟ ᱨᱮ ᱵᱚᱛᱚᱨ ᱢᱮᱥᱟ ᱠᱷᱟᱯᱟᱭ ᱠᱷᱚᱯᱚᱭ ᱨᱚᱲ ᱟᱸᱡᱚᱢᱚᱜ ᱠᱟᱱᱟ᱾ ᱪᱮᱫ ᱪᱤᱠᱟᱹᱭᱮᱱᱟ? ᱪᱮᱫ ᱨᱮᱭᱟᱜ ᱠᱤᱠᱤᱭᱟᱹ ᱟᱸᱡᱚᱢᱮᱱᱟ? ᱛᱚ ᱟᱭᱢᱟ ᱦᱚᱲ ᱜᱮ ᱱᱚᱣᱟ ᱠᱚ ᱩᱭᱦᱟᱹᱨ ᱵᱷᱟᱵᱽᱱᱟᱭᱮᱫ ᱠᱟᱱᱟ ᱡᱮ ᱩᱱᱟᱹᱜ ᱡᱳᱨ ᱛᱮ ᱚᱠᱚᱭ ᱪᱮᱪᱟᱣᱱᱟ ᱮᱵᱚᱝ ᱥᱩᱨ ᱥᱩᱯᱩᱨ ᱚᱲᱟᱜ ᱡᱟᱦᱟᱸᱭ ᱠᱚ ᱛᱟᱦᱮᱸ ᱠᱟᱱᱟ ᱩᱱᱠᱩ ᱦᱚᱸᱠᱚ ᱫᱟᱹᱲ ᱦᱮᱡ ᱮᱱᱟ, ᱢᱮᱱᱫᱚ ᱦᱚᱭᱛᱳ ᱩᱱᱠᱩᱣᱟᱜ ᱚᱲᱟᱜ ᱨᱮ ᱡᱟᱦᱟᱱᱟᱜ ᱚᱱᱠᱟᱱᱟᱜ ᱜᱷᱚᱴᱚᱱᱟ ᱜᱷᱚᱴᱟᱣ ᱟᱠᱟᱱᱟ᱾ ᱮᱵᱚᱝ ᱡᱟᱦᱟᱸ ᱜᱷᱚᱴᱚᱱᱟ ᱜᱷᱚᱴᱟᱣ ᱟᱠᱟᱱᱟ ᱚᱱᱟ ᱫᱚ ᱠᱤᱱᱛᱩ ᱵᱟᱹᱭ ᱵᱟᱹᱭ ᱛᱮᱵᱚᱱ ᱵᱟᱰᱟᱭ ᱤᱫᱤᱭᱟ, ᱦᱮᱸ ᱥᱮ, ᱚᱠᱚᱭ ᱛᱟᱠᱚ ᱚᱲᱟᱜ ᱨᱮ ᱱᱚᱝᱠᱟᱱᱟᱜ ᱜᱷᱚᱴᱚᱱᱟ ᱜᱷᱚᱴᱟᱜ ᱠᱟᱱᱟ ᱥᱤᱸᱡᱚᱞ ᱛᱟᱠᱚᱣᱟᱜ ᱚᱲᱟᱜ ᱨᱮ᱾ ᱦᱮᱸ, ᱠᱟᱛᱷᱟᱭ ᱥᱤᱸᱡᱚᱞ ᱵᱤᱪᱷᱱᱟᱹ ᱨᱮ ᱵᱷᱩᱛ ᱮ ᱥᱟᱵ ᱞᱮᱫᱮᱭᱟ᱾ ᱛᱚ ᱱᱚᱰᱮ ᱡᱟᱦᱟᱸ ᱵᱚᱱ ᱵᱟᱰᱟᱭ ᱫᱟᱲᱮᱭᱟᱜ ᱠᱟᱱᱟ, ᱵᱷᱩᱛ ᱥᱟᱵ ᱨᱮᱱᱟᱜ ᱠᱟᱛᱷᱟ ᱵᱟᱰᱟᱭ ᱧᱟᱢ ᱫᱟᱲᱮᱭᱟᱜ ᱠᱟᱱᱟ ᱵᱚᱱ᱾ ᱚᱠᱚᱭ ᱥᱟᱵ ᱞᱮᱫᱮᱭᱟ? ᱥᱤᱸᱡᱚᱞ᱾ ᱟᱨ ᱚᱠᱟᱨᱮ? ᱚᱱᱟ ᱫᱚ ᱵᱤᱪᱷᱱᱟᱹ ᱨᱮᱜᱮ, ᱢᱮᱱᱫᱚ ᱡᱟᱦᱟᱸ ᱫᱚ ᱡᱟᱹᱯᱤᱫ ᱵᱤᱪᱷᱱᱟᱹ ᱨᱮ ᱚᱸᱰᱮ ᱠᱩᱠᱢᱩᱭᱮᱫ ᱛᱟᱦᱮᱸ ᱠᱟᱱᱟᱭ, ᱦᱮᱸ ᱥᱮ᱾ ᱡᱚᱠᱷᱚᱱ ᱟᱭᱢᱟ ᱦᱚᱲ ᱴᱚᱨᱪ ᱵᱟᱹᱛᱤ, ᱦᱮᱸ, ᱦᱮᱨᱟᱠᱤᱱ ᱵᱟᱹᱛᱤ ᱟᱛᱮ ᱠᱚ ᱥᱮᱴᱮᱨᱮᱱᱟ, ᱧᱮᱞᱮ ᱠᱟᱱᱟ ᱠᱚ ᱮᱠᱞᱟ ᱜᱮ ᱜᱤᱛᱤᱡ ᱢᱮᱱᱟᱭᱟ, ᱩᱫᱽᱜᱟᱹᱨ ᱛᱮᱭ ᱞᱚᱦᱚᱫ ᱟᱠᱟᱱᱟ, ᱦᱮᱸ ᱥᱮ᱾ ᱦᱚᱲ ᱠᱚᱦᱚᱸ ᱠᱚ ᱦᱟᱱᱛᱮ ᱱᱟᱛᱮ ᱠᱚᱭᱚᱜ ᱟᱹᱪᱩᱨ ᱛᱩᱞᱩᱡ ᱪᱟᱢᱟᱞ ᱪᱩᱢᱩᱞ ᱠᱚ ᱛᱟᱲᱟᱢ ᱟᱹᱜᱩᱭᱮᱫᱟ᱾ ᱟᱭᱢᱟ ᱦᱚᱲᱟᱜ ᱵᱚᱛᱚᱨ, ᱡᱟᱦᱟᱱᱟᱜ ᱥᱟᱰᱮ ᱛᱮᱢᱟ ᱦᱮᱸᱜᱮ ᱜᱩᱫᱽᱲᱤ ᱨᱮ ᱥᱤᱢ ᱠᱚᱨᱟᱜ ᱠᱟᱨᱟ ᱠᱚᱨᱚ ᱟᱸᱡᱚᱢ ᱛᱮᱦᱚᱸ ᱫᱷᱟᱫᱚᱥ ᱵᱩᱡᱷᱟᱹᱜ ᱠᱟᱱᱟ᱾ ᱡᱮᱦᱮᱛᱩ ᱱᱚᱝᱠᱟᱱᱟᱜ ᱢᱤᱫᱴᱟᱝ ᱯᱚᱨᱤᱵᱮᱥ ᱥᱮ ᱪᱤᱛᱟᱹᱨ ᱱᱚᱰᱮ ᱵᱚᱱ ᱵᱟᱰᱟᱭ ᱧᱟᱢ ᱫᱟᱲᱮᱭᱟᱜ ᱠᱟᱱᱟ, ᱡᱟᱦᱟᱸ ᱫᱚ ᱧᱤᱫᱟᱹ ᱵᱮᱲᱟ ᱚᱠᱛᱚ, ᱟᱨ ᱡᱩᱫᱤ ᱩᱱ ᱚᱠᱛᱚ ᱡᱩᱫᱤ ᱵᱷᱩᱛ ᱨᱮᱱᱟᱜ ᱠᱟᱛᱷᱟ ᱞᱟᱹᱭᱚᱜᱼᱟ ᱥᱮ ᱡᱟᱦᱟᱱ ᱪᱤᱞᱤᱭᱟᱜ ᱠᱟᱛᱷᱟ ᱜᱮ ᱞᱟᱹᱭᱚᱜᱼᱟ, ᱛᱟᱦᱚᱞᱮ ᱩᱱ ᱚᱠᱛᱚ ᱨᱮᱱᱟᱜ ᱡᱟᱦᱟᱸ ᱢᱤᱫᱴᱟᱝ ᱯᱚᱨᱤᱥᱛᱷᱤᱛᱤ ᱥᱮ ᱟᱵᱚᱦᱟᱣᱟ ᱫᱚ ᱱᱟᱥᱮᱭᱟᱜ ᱛᱮᱜᱮ ᱢᱤᱫᱴᱟᱝ ᱢᱟᱹᱱᱢᱤ ᱠᱚᱣᱟᱜ ᱚᱱᱛᱚᱨ ᱨᱮ ᱥᱮ ᱦᱚᱲᱢᱚ ᱨᱮ ᱢᱤᱫᱴᱟᱝ ᱵᱚᱛᱚᱨ ᱟᱹᱭᱠᱟᱹᱜᱼᱟ, ᱦᱮᱸ ᱥᱮ᱾ ᱟᱨ ᱱᱚᱣᱟ ᱵᱷᱩᱛ ᱞᱮᱠᱟᱱ ᱠᱟᱛᱷᱟ ᱫᱚ ᱢᱟ ᱟᱨᱚ ᱟᱹᱰᱤ ᱡᱟᱹᱥᱛᱤ ᱜᱮ ᱟᱹᱭᱠᱟᱹᱜᱼᱟ᱾ ᱛᱚ ᱱᱚᱣᱟ ᱞᱮᱠᱟᱛᱮ ᱡᱟᱦᱟᱸ ᱱᱚᱰᱮ ᱵᱚᱱ ᱧᱮᱞ ᱫᱟᱲᱮᱭᱟᱜ ᱠᱟᱱᱟ ᱡᱮ ᱚᱱᱠᱟ ᱡᱟᱦᱟᱸ ᱥᱤᱸᱡᱚᱞ ᱛᱟᱠᱚ ᱚᱲᱟᱜ ᱛᱮ ᱟᱛᱳ ᱨᱮᱱ ᱟᱭᱢᱟ ᱠᱚ ᱦᱤᱡᱩᱜ ᱠᱟᱱᱟ, ᱟᱨ ᱚᱱᱟ ᱠᱷᱚᱵᱚᱨ ᱠᱚ ᱵᱟᱰᱟᱭ ᱞᱟᱹᱜᱤᱫ ᱪᱮᱫ ᱦᱩᱭᱮᱱ ᱠᱟᱱᱟ ᱥᱮ ᱪᱮᱫᱟᱜ ᱚᱱᱟ ᱡᱳᱨ ᱠᱤᱨᱠᱤᱭᱟᱹᱣ ᱟᱸᱡᱚᱢ ᱞᱮᱱ ᱛᱟᱦᱮᱸ ᱠᱟᱱᱟ᱾ ᱛᱟᱨᱯᱚᱨᱮ ᱱᱚᱰᱮ ᱞᱟᱹᱭᱫᱟᱭ ᱡᱮ ᱡᱟᱦᱟᱸ ᱫᱚ ᱦᱩᱭᱩᱜ ᱠᱟᱱᱟ ᱩᱭᱦᱟᱹᱨ ᱫᱚ ᱵᱷᱩᱛ ᱨᱮᱜᱮ ᱪᱟᱞᱟᱜ ᱠᱟᱱᱟ᱾ ᱡᱟᱦᱟᱱᱟᱜ ᱜᱮ ᱜᱷᱚᱴᱚᱱᱟ ᱜᱷᱚᱴᱟᱜ ᱠᱟᱱᱟ, ᱫᱟᱨᱮ ᱥᱟᱠᱟᱢ ᱡᱩᱫᱤ ᱧᱩᱨᱦᱟᱹᱜ ᱠᱟᱱᱟ ᱥᱮ ᱡᱚ ᱵᱤᱞᱤ ᱦᱚᱸ ᱡᱩᱫᱤ ᱧᱩᱨᱦᱟᱹᱜ ᱠᱟᱱᱟ ᱫᱟᱨᱮ ᱠᱷᱚᱱᱟᱜ, ᱛᱟᱦᱚᱞᱮ ᱢᱤᱫᱴᱟᱝ ᱡᱮ ᱵᱷᱩᱛ ᱮ ᱩᱰᱩᱝ ᱠᱟᱱᱟ ᱥᱮ ᱵᱷᱩᱛ ᱮ ᱪᱟᱯᱟᱫ ᱮᱫᱟ, ᱱᱚᱝᱠᱟᱱᱟᱜ ᱢᱤᱫᱴᱟᱝ ᱢᱚᱱᱮᱨᱮ ᱟᱹᱭᱠᱟᱹᱜ ᱠᱟᱱᱟ᱾ ᱢᱤᱫ ᱵᱟᱨ ᱜᱤᱫᱽᱨᱟᱹ ᱠᱚ ᱮᱵᱷᱮᱱ ᱟᱠᱟᱱ ᱨᱮᱦᱚᱸ ᱵᱤᱪᱷᱱᱟᱹ ᱨᱮᱜᱮ ᱵᱟᱝᱠᱷᱟᱱ ᱟᱭᱳᱼᱵᱟᱵᱟ ᱥᱟᱶ ᱠᱚ ᱡᱟᱞᱟᱫ ᱛᱷᱤᱨ ᱟᱠᱟᱱᱟ᱾ ᱩᱱ ᱢᱟᱨᱟᱝ ᱵᱟᱠᱷᱳᱞ ᱜᱚᱡ ᱚᱲᱟᱜ ᱠᱷᱚᱱ ᱦᱚᱸ ᱵᱟᱹᱲᱛᱤ ᱪᱟᱢᱟᱞ ᱪᱩᱢᱩᱞ ᱵᱩᱡᱷᱟᱹᱜ ᱠᱟᱱᱟ, ᱦᱮᱸᱥᱮ᱾ ᱡᱟᱹᱨᱩᱲ ᱟᱨ ᱥᱟᱱᱟ ᱵᱟᱹᱱᱩᱜ ᱨᱮᱦᱚᱸ ᱟᱭᱢᱟ ᱜᱮ ᱥᱟᱨᱟ ᱜᱷᱟᱹᱲᱤᱡ ᱠᱚ ᱠᱷᱩᱜ ᱵᱟᱠᱚ ᱮᱛᱷᱮᱢ ᱮᱫᱟ᱾ ᱵᱟᱝ ᱵᱩᱡᱽ ᱦᱚᱲ ᱫᱚᱢ ᱢᱚᱱᱮ ᱜᱚᱫᱟ ᱡᱟᱹᱱᱤᱡ ᱠᱚ ᱮᱛᱷᱮᱢ ᱨᱮᱱᱟᱜ ᱜᱮ ᱦᱮᱯᱨᱟᱣ ᱦᱩᱭᱩᱜ ᱠᱟᱱᱟ᱾ ᱦᱮᱸᱥᱮ, ᱤᱱᱟᱹ ᱜᱷᱟᱹᱲᱤ ᱛᱮᱜᱮ ᱥᱤᱡᱚᱞ ᱟᱡ ᱵᱟᱵᱟ ᱫᱚ ᱵᱟᱨᱭᱟ ᱯᱮᱭᱟ ᱚᱡᱷᱟᱭ ᱞᱟᱜᱟᱣ ᱜᱚᱫ ᱟᱠᱟᱫ ᱠᱚᱣᱟ᱾ ᱚᱡᱷᱟ ᱠᱚᱦᱚᱸ ᱟᱠᱚᱣᱟᱜ ᱠᱟᱹᱢᱤ ᱞᱮᱠᱟᱛᱮ ᱩᱲᱩᱡ ᱯᱩᱴᱩᱡ ᱠᱚ ᱫᱷᱩᱨᱟᱹᱣ ᱟᱠᱟᱱᱟ᱾ ᱱᱤᱛ ᱫᱚ ᱵᱟᱝ ᱫᱚ ᱚᱡᱷᱟᱣᱟᱜ ᱢᱟᱱᱛᱟᱨ ᱡᱳᱨᱛᱮ, ᱵᱟᱝ ᱫᱚ ᱢᱟᱱᱛᱟᱨ ᱢᱩᱪᱟᱹᱫ ᱚᱝ ᱨᱮᱭᱟᱜ ᱦᱚᱭ ᱡᱳᱨ ᱛᱮ ᱥᱤᱡᱚᱞᱟᱜ ᱦᱚᱲᱢᱚ ᱨᱮᱭᱟᱜ ᱩᱫᱽᱜᱟᱹᱨ ᱫᱟᱜ ᱫᱚ ᱞᱚᱦᱚᱫ ᱟᱠᱟᱱᱟ, ᱦᱟᱣᱮᱫ ᱟᱠᱟᱱᱟ, ᱦᱮᱸᱥᱮ᱾ ᱢᱮᱱᱠᱷᱟᱱ ᱱᱤᱛᱚᱜ ᱦᱚᱸ ᱵᱟᱭ ᱨᱚᱲ ᱫᱟᱲᱮᱭᱟᱜ ᱠᱟᱱᱟ, ᱵᱟᱭ ᱵᱮᱨᱮᱫ ᱫᱟᱲᱮᱭᱟᱜ ᱠᱟᱱᱟ᱾ ᱛᱚᱵᱮ ᱛᱤ ᱦᱚᱲᱢᱚ ᱫᱚᱠᱚ ᱚᱵᱚᱥ ᱮᱱ ᱛᱟᱭᱟ, ᱟᱞᱟᱝ ᱚᱵᱚᱨᱮᱱ ᱛᱟᱭᱟ᱾ ᱛᱟᱯᱚᱨᱮ ᱟᱞᱟᱝ ᱚᱵᱚᱨ ᱟᱠᱟᱱ ᱛᱟᱭᱟ ᱡᱮ ᱱᱚᱰᱮ ᱢᱤᱫᱴᱟᱝ ᱡᱟᱦᱟᱸ ᱫᱚ ᱩᱫᱽᱜᱟᱹᱨ ᱦᱚᱲᱢᱚ ᱨᱮ ᱛᱟᱦᱮᱸ ᱠᱟᱱ ᱛᱟᱭᱟ, ᱚᱱᱟ ᱫᱚ ᱠᱤᱱᱛᱩ ᱪᱟᱵᱟ ᱟᱠᱟᱱ ᱛᱟᱭᱟ ᱥᱤᱸᱡᱚᱞᱟᱜ᱾ ᱛᱟᱯᱚᱨᱮ ᱪᱮᱫ ᱪᱤᱠᱟᱹᱜ ᱠᱟᱱᱟ, ᱱᱚᱰᱮ ᱵᱚᱱ ᱵᱟᱰᱟᱭᱟ ᱡᱮ ᱚᱡᱷᱟᱣᱟᱜ ᱡᱟᱦᱟᱸ ᱠᱟᱨᱫᱷᱟᱹᱱᱤ, ᱦᱚᱭᱛᱳ ᱚᱱᱠᱟ ᱠᱚ ᱢᱚᱱᱮᱭᱮᱫ ᱠᱟᱱᱟ ᱡᱮ ᱩᱱᱠᱩᱣᱟᱜ ᱡᱟᱦᱟᱸ ᱚᱝ ᱡᱷᱟᱲ ᱥᱮ ᱢᱟᱱᱛᱟᱨ ᱛᱮᱜᱮ ᱱᱤᱛᱚᱜ ᱫᱚ ᱦᱚᱭᱛᱳ ᱥᱤᱸᱡᱚᱞ ᱪᱤᱠᱟᱹ ᱟᱠᱟᱱᱟᱭ, ᱡᱟᱦᱟᱸ ᱩᱫᱽᱜᱟᱹᱨ ᱛᱮ ᱦᱟᱣᱮᱫ ᱠᱟᱱ ᱛᱟᱭᱟ᱾ ᱟᱨ ᱦᱮᱸ, ᱪᱮᱞᱮᱫ ᱚᱡᱷᱟ ᱫᱚ ᱚᱱᱠᱟ ᱜᱮ ᱠᱚ ᱞᱟᱹᱭᱮᱫᱟ᱾ ᱵᱮᱥ ᱢᱤᱫ ᱜᱷᱟᱹᱲᱤᱡ ᱛᱟᱭᱚᱢ ᱥᱤᱸᱡᱚᱞ ᱫᱚᱭ ᱫᱩᱲᱩᱵ ᱮᱱᱟ᱾ ᱫᱩᱲᱩᱵ ᱮᱱᱟ᱾ ᱛᱟᱦᱚᱞᱮ ᱠᱤ ᱚᱡᱷᱟᱣᱟᱜ ᱡᱳᱨ ᱛᱮ? ᱛᱟᱣ ᱦᱩᱭᱩᱜᱼᱟ, ᱯᱟᱹᱛᱭᱟᱹᱣ ᱦᱚᱸ ᱚᱱᱠᱟ, ᱚᱱᱟᱜᱮ᱾ ᱟᱨᱦᱚᱸ ᱱᱚᱝᱠᱟ ᱟᱭᱢᱟ ᱢᱤᱫ ᱦᱚᱲᱟᱜ ᱢᱚᱪᱟ ᱠᱷᱚᱱ ᱟᱨ ᱢᱤᱫ ᱦᱚᱲᱟᱜ ᱢᱚᱪᱟᱨᱮ ᱠᱷᱟᱯᱟᱭ ᱠᱷᱚᱯᱚᱭ ᱨᱚᱲ ᱟᱹᱪᱩᱨ ᱵᱟᱰᱟᱭ ᱠᱟᱱᱟ᱾ ᱥᱤᱸᱡᱚᱞᱟᱜ ᱫᱩᱲᱩᱵ ᱧᱮᱞᱛᱮ ᱟᱡ ᱵᱟᱵᱟ ᱟᱜ ᱦᱚᱲᱢᱚ ᱨᱮ ᱛᱷᱚᱲᱟ ᱫᱟᱲᱮ ᱥᱟᱧᱪᱟᱣ ᱮᱱᱟ ᱟᱨ ᱚᱱᱟᱛᱮᱭ ᱢᱮᱛᱟᱫ ᱠᱚᱣᱟ, ᱡᱟ ᱞᱟᱜᱟᱜᱼᱟ, ᱞᱟᱜᱟᱜᱼᱟ, ᱟᱯᱮ ᱫᱚ ᱵᱷᱟᱜᱮ ᱚᱠᱚᱡ ᱧᱮᱞᱮ ᱛᱤᱧ ᱯᱮ ᱵᱟᱯᱫᱷᱚᱱ᱾ ᱟᱫᱚ ᱱᱚᱣᱟ ᱠᱚ ᱚᱡᱷᱟ ᱴᱷᱮᱱ ᱱᱚᱝᱠᱟᱱᱟᱜ ᱠᱟᱛᱷᱟᱭ ᱪᱤᱠᱟᱹᱭᱮᱫᱟᱭ, ᱵᱚᱨᱟᱫ ᱫᱟ, ᱟᱯᱮ ᱟᱨᱚ ᱡᱮᱢᱚᱱ ᱛᱟᱲᱟᱛᱟᱲᱤ ᱵᱮᱥᱚᱜ ᱢᱟᱭ᱾ ᱛᱚ ᱱᱚᱝᱠᱟᱱᱟᱜ ᱨᱤᱠᱟᱹᱭᱮᱫ ᱠᱟᱱᱟᱭ ᱥᱤᱸᱡᱚᱞ ᱟᱡ ᱵᱟᱵᱟ, ᱮᱵᱚᱝ ᱚᱡᱷᱟ ᱠᱚᱴᱷᱮᱱ ᱱᱚᱝᱠᱟᱱᱟᱜ ᱠᱟᱛᱷᱟᱭ ᱵᱚᱨᱟᱛ ᱮᱫᱟ᱾ ᱚᱡᱷᱟᱣᱟᱜ ᱵᱚᱨᱟᱛ ᱥᱟᱶ ᱥᱟᱶ ᱥᱟᱱᱟᱢᱟᱜ ᱛᱟᱣᱟᱜ ᱛᱟᱨᱠᱚ ᱡᱟᱦᱟᱸᱭ ᱟᱹᱜᱩ ᱠᱮᱫᱟ, ᱥᱤᱢ ᱠᱟᱱ, ᱯᱟᱹᱣᱨᱟᱹ ᱠᱟᱱ, ᱥᱩᱱᱩᱢ ᱠᱟᱱ, ᱥᱤᱸᱫᱩᱨ ᱠᱟᱱ, ᱥᱟᱠᱟᱢ ᱠᱟᱱ, ᱵᱟᱝ ᱟᱨᱦᱚᱸ ᱡᱟᱦᱟᱱᱟᱜ ᱠᱟᱱ᱾ ᱛᱚ ᱡᱟᱦᱟᱸ ᱫᱚ ᱱᱚᱰᱮ ᱚᱡᱷᱟ ᱠᱚᱣᱟᱜ ᱡᱟᱦᱟᱸ ᱥᱚᱨᱚᱧᱡᱚᱢ ᱞᱟᱹᱠᱛᱤ ᱠᱟᱱᱟ, ᱚᱱᱟ ᱠᱚ ᱠᱤᱱᱛᱩ ᱥᱟᱱᱟᱢᱟᱜ ᱥᱤᱸᱡᱚ ᱟᱡ ᱵᱟᱵᱟ ᱟᱹᱴᱩ ᱯᱟᱹᱴᱩᱭ ᱟᱹᱜᱩ ᱠᱮᱫᱟ, ᱦᱮᱸᱥᱮ᱾ ᱚᱵᱚᱥᱛᱷᱟ ᱧᱮᱞ ᱠᱟᱛᱮᱫ ᱥᱤᱡᱚᱞ ᱠᱷᱚᱱ ᱦᱚᱸ ᱟᱡ ᱜᱚ ᱫᱚᱭ ᱠᱟᱹᱦᱤᱞ ᱵᱟᱹᱲᱛᱤ ᱟᱠᱟᱱᱟ᱾ ᱢᱮᱱᱫᱚ ᱡᱟᱦᱟᱸ ᱫᱚ ᱟᱭᱳ ᱫᱩᱞᱟᱹᱲ ᱨᱮᱱᱟᱜ ᱠᱟᱛᱷᱟ ᱱᱚᱰᱮ ᱨᱟᱠᱟᱵ ᱠᱟᱱᱟ, ᱡᱮ ᱥᱤᱸᱡᱚᱞ ᱡᱟᱦᱟᱸ ᱛᱤᱱᱟᱹᱜ ᱵᱟᱭ ᱠᱟᱹᱦᱤᱞ ᱟᱠᱟᱱᱟ, ᱚᱱᱟ ᱠᱷᱚᱱᱟᱜ ᱠᱤᱱᱛᱩ ᱥᱤᱸᱡᱚᱞ ᱟᱡ ᱟᱭᱳ ᱜᱮ ᱠᱤᱱᱛᱩ ᱟᱨᱚᱭ ᱪᱤᱠᱟᱹ ᱠᱟᱹᱦᱤᱞ ᱟᱠᱟᱱᱟ, ᱦᱮᱸᱥᱮ᱾ ᱛᱚ ᱛᱟᱯᱚᱨᱮ ᱱᱚᱰᱮ ᱞᱟᱹᱭᱫᱟᱭ ᱡᱮ ᱚᱡᱷᱟ ᱨᱮᱱ ᱪᱮᱞᱟ ᱛᱷᱤᱨ ᱠᱚᱜ ᱮ ᱢᱮᱛᱟᱭ ᱠᱟᱱ ᱨᱮᱦᱚᱸ ᱨᱟᱜ ᱟᱨ ᱢᱮᱫ ᱫᱟᱜ ᱡᱚᱫ ᱛᱮᱜᱮᱭ ᱠᱟᱹᱨᱤᱜᱷᱟᱢ ᱪᱟᱵᱟᱣ ᱟᱠᱟᱱᱟ᱾ ᱥᱤᱸᱡᱚᱞ ᱟᱡ ᱵᱟ ᱡᱟᱹᱨᱩᱲ ᱵᱟᱹᱱᱩᱜ ᱨᱮᱦᱚᱸ ᱮᱴᱟᱜ ᱜᱤᱫᱽᱨᱟᱹ ᱠᱚᱦᱚᱸᱭ ᱨᱚᱲ ᱵᱟᱲᱟ ᱟᱠᱚ ᱠᱟᱱᱟ, ᱯᱟᱞᱮᱱ ᱩᱱᱠᱩᱣᱟᱜ ᱟᱞᱟᱝ ᱦᱚᱸ ᱚᱵᱚᱨᱚᱜ ᱠᱟᱱᱟ᱾ ᱱᱤᱝᱠᱟᱹᱱ ᱵᱟᱲᱟᱭ ᱛᱮᱜᱮ ᱢᱤᱫ ᱜᱷᱟᱹᱲᱤᱡ ᱛᱟᱭᱚᱢ ᱥᱤᱸᱡᱚᱞᱮ ᱠᱷᱩᱜ ᱥᱟᱰᱮ ᱠᱮᱫᱟ ᱠᱷᱟᱱ ᱜᱮ ᱚᱡᱷᱟᱣᱟᱜ ᱫᱤᱞ ᱫᱟᱲᱮ ᱵᱟᱹᱲᱛᱤ ᱜᱚᱫ ᱮᱱᱟ᱾ ᱮᱴᱟᱜ ᱦᱚᱲᱟᱜ ᱦᱚᱲᱢᱚ ᱨᱮᱦᱚᱸ ᱵᱷᱚᱨᱥᱟ ᱦᱮᱡ ᱮᱱᱟ᱾ ᱟᱫᱷᱮᱠ ᱠᱚᱫᱚ ᱠᱚ ᱢᱮᱱ ᱮᱫᱟ, ᱵᱟᱝᱢᱟ ᱚᱡᱷᱟ ᱠᱚ ᱛᱟᱹᱞᱤᱥ ᱜᱮᱭᱟ, ᱢᱮᱱᱠᱷᱟᱱ ᱱᱤᱛ ᱫᱷᱟᱹᱵᱤᱡ ᱡᱟᱦᱟᱸᱭ ᱜᱮ ᱡᱟᱦᱟᱱᱟᱜ ᱠᱚ ᱨᱚᱲᱮᱫ, ᱟᱹᱛᱩ ᱜᱮ ᱡᱷᱚᱛᱚ ᱜᱮ ᱠᱷᱟᱯᱟᱭ ᱠᱷᱚᱯᱚᱭ ᱨᱟᱦᱟᱛᱮ᱾ ᱡᱳᱨ ᱛᱮ ᱵᱟᱝ, ᱤᱱᱟᱹ ᱢᱤᱫ ᱜᱷᱟᱹᱲᱤᱡ ᱛᱟᱭᱚᱢ ᱥᱤᱸᱡᱚᱞᱮ ᱢᱮᱱ ᱠᱮᱫᱟ, "ᱫᱟᱜ ᱤᱧ ᱧᱩᱭᱟ᱾" ᱦᱮᱸ ᱥᱮ, ᱱᱚᱜᱼᱚᱭ ᱢᱤᱫᱴᱟᱝ ᱠᱟᱛᱷᱟ ᱟᱨᱚ, ᱡᱮ ᱥᱤᱸᱡᱚᱞ ᱱᱤᱛᱚᱜ ᱫᱚ ᱟᱫᱚ ᱪᱤᱠᱟᱹᱭᱫᱟ, ᱨᱚᱲᱮᱫ ᱠᱟᱱᱟᱭ, ᱮᱵᱚᱝ ᱩᱱᱤ ᱪᱮᱫ, ᱫᱟᱜ ᱮ ᱧᱩᱭᱟ ᱢᱮᱱᱛᱮ ᱞᱟᱹᱭ ᱠᱮᱫᱟ᱾ ᱟᱸᱡᱚᱢ ᱠᱟᱛᱮᱫ ᱟᱭᱢᱟ ᱦᱚᱲ ᱠᱚ ᱢᱮᱱ ᱠᱮᱫᱟ, ᱨᱚᱲ ᱟᱠᱟᱫᱟᱭ, ᱥᱤᱸᱡᱚᱞ ᱟᱡ ᱵᱟᱣᱟᱜ ᱫᱟᱜ ᱠᱚᱭ ᱟᱸᱡᱚᱢ ᱛᱚᱨᱟ ᱨᱟᱹᱥᱠᱟᱹᱛᱮ ᱟᱸᱛ ᱢᱟᱸᱫᱟᱣ ᱠᱟᱛᱮᱫ ᱛᱤ ᱦᱩᱞᱞᱟᱹ ᱠᱟᱛᱮᱫ ᱡᱳᱨᱛᱮ ᱢᱮᱱ ᱠᱮᱫᱟ, "ᱮ ᱭᱟ ᱫᱟᱜ", ᱢᱮᱱᱠᱷᱟᱱ ᱫᱟᱜ ᱟᱹᱜᱩ ᱠᱟᱛᱮᱫ ᱡᱮ ᱮᱢᱟᱭ ᱦᱩᱭᱩᱜᱼᱟ᱾ ᱱᱚᱣᱟ ᱫᱚ ᱨᱟᱹᱥᱠᱟᱹ ᱨᱮᱱᱟᱜ ᱠᱷᱮᱣᱟᱥ ᱨᱮ ᱦᱮᱡ ᱜᱮ ᱵᱟᱝ ᱦᱮᱡ ᱟᱭ ᱠᱟᱱᱟ, ᱦᱮᱸᱥᱮ᱾ ᱛᱚ ᱱᱚᱰᱮ ᱫᱷᱟᱹᱨᱤᱡ ᱵᱚᱱ ᱡᱟᱦᱟᱸ ᱵᱚᱱ ᱯᱟᱸᱡᱟ ᱠᱮᱫᱟ ᱡᱮ ᱡᱟᱦᱟᱸ ᱥᱤᱸᱡᱚᱞᱟᱜ ᱯᱳᱭᱞᱳ ᱨᱮ ᱚᱵᱚᱥᱛᱷᱟ ᱵᱚᱱ ᱧᱮᱞ ᱠᱮᱫᱟ, ᱩᱱᱤ ᱫᱚ ᱠᱤᱱᱛᱩ ᱵᱤᱪᱷᱱᱟᱹ ᱨᱮ ᱜᱤᱛᱤᱡ ᱟᱠᱟᱱᱟᱭ ᱮᱵᱚᱝ ᱛᱤ ᱡᱟᱸᱜᱟ ᱠᱚ ᱚᱵᱚᱥ ᱠᱟᱱ ᱛᱟᱭᱟ, ᱠᱤᱱᱛᱩ ᱵᱟᱭ ᱵᱮᱨᱮᱫ ᱫᱟᱲᱮᱭᱟᱜ ᱠᱟᱱᱟ ᱟᱨ ᱵᱟᱝ ᱮ ᱨᱚᱲ ᱫᱟᱲᱮᱭᱟᱜ ᱠᱟᱱ ᱛᱟᱦᱮᱸ ᱠᱟᱱᱟ᱾ ᱠᱤᱱᱛᱩ ᱡᱮ ᱱᱚᱜᱼᱚᱭ ᱱᱚᱰᱮ ᱡᱟᱦᱟᱸ ᱵᱚᱱ ᱧᱮᱞᱮᱫ ᱠᱟᱱᱟ, ᱚᱡᱷᱟ ᱠᱚᱣᱟᱜ ᱠᱟᱹᱢᱤ ᱠᱟᱨᱫᱷᱟᱹᱱᱤ ᱛᱟᱞᱟᱛᱮ ᱡᱮ ᱥᱤᱸᱡᱚᱞ ᱱᱤᱛᱚᱜ ᱫᱚ ᱵᱟᱝᱢᱟ ᱪᱤᱠᱟᱹ ᱵᱮᱨᱮᱫ ᱠᱟᱱᱟᱭ ᱵᱟᱹᱭ ᱵᱟᱹᱭ ᱛᱮ, ᱦᱮᱸ ᱥᱮ᱾ ᱮᱵᱚᱝ ᱵᱮᱨᱮᱫ ᱠᱟᱛᱮᱫ ᱨᱚᱲ ᱠᱮᱫᱟᱭ ᱮᱵᱚᱝ ᱡᱟᱦᱟᱸ ᱠᱟᱛᱷᱟᱭ ᱢᱮᱱᱫᱟ ᱫᱟᱜ ᱮ ᱧᱩᱭᱟ ᱢᱮᱱᱛᱮ ᱠᱚᱭ ᱠᱟᱫᱟᱭ᱾ ᱚᱱᱟ ᱞᱮᱠᱟᱛᱮ ᱟᱡ ᱵᱟᱵᱟᱣᱟᱜ ᱡᱟᱦᱟᱸ ᱵᱚᱛᱚᱨ ᱢᱚᱱᱮᱨᱮ ᱛᱟᱦᱮᱸ ᱠᱟᱱᱟ, ᱚᱱᱟ ᱫᱚ ᱠᱤᱱᱛᱩ ᱵᱟᱹᱭ ᱵᱟᱹᱭ ᱛᱮ ᱵᱚᱛᱚᱨ ᱠᱚ ᱪᱤᱠᱟᱹᱜ ᱠᱟᱱᱟ, ᱪᱟᱵᱟ ᱦᱤᱡᱩᱜ ᱠᱟᱱ ᱞᱮᱠᱟᱭ ᱵᱩᱡᱷᱟᱹᱣ ᱮᱫᱟ ᱮᱵᱚᱝ ᱨᱟᱹᱥᱠᱟᱹ ᱛᱮ ᱚᱱᱠᱟᱭ ᱟᱸᱫᱽᱢᱟᱸᱫᱟᱣ ᱠᱟᱱᱟ ᱡᱮ ᱜᱤᱫᱽᱨᱟᱹ ᱫᱟᱜ ᱮᱢᱟᱭ ᱦᱩᱭᱩᱜᱼᱟ, ᱚᱱᱟ ᱦᱚᱸ ᱵᱟᱝ ᱮ ᱫᱤᱥᱟᱹᱭᱮᱫ ᱠᱟᱱᱟ᱾ ᱥᱤᱸᱡᱚᱞ ᱟᱡ ᱦᱟᱲᱟᱢ ᱵᱷᱟᱜᱮ ᱟᱸᱫᱟᱜ ᱛᱟᱣᱟ ᱦᱟᱲ ᱯᱟᱴᱟᱣ ᱫᱟᱜ ᱟᱹᱜᱩ ᱪᱟᱞᱟᱣ ᱡᱚᱠᱷᱮᱡ ᱢᱤᱫ ᱡᱚᱠᱷᱟ ᱢᱤᱫ ᱚᱡᱷᱟ ᱢᱟᱭ ᱠᱟᱲᱜᱚ ᱩᱞᱴᱟᱹᱣ ᱠᱮᱫᱮ᱾ ᱮᱱᱦᱚᱸ ᱚᱡᱷᱟ ᱢᱟᱱᱛᱟᱨ ᱫᱚ ᱵᱟᱭ ᱛᱚᱯᱟᱜ ᱟᱠᱟᱫᱟ᱾ ᱦᱮᱸᱥᱮ? ᱥᱤᱸᱡᱚᱞᱟᱜ ᱱᱚᱣᱟ ᱚᱵᱚᱥᱛᱟ ᱡᱤᱭᱟᱹᱣ ᱫᱚᱦᱚᱭ ᱞᱟᱹᱜᱤᱫ ᱢᱩᱪᱟᱹᱫ ᱫᱷᱟᱣ ᱞᱮᱠᱟ ᱡᱳᱨᱛᱮ ᱡᱷᱟᱲ ᱯᱷᱩᱸᱠ ᱠᱚ ᱮᱦᱚᱵ ᱠᱮᱫᱟ᱾ ᱮᱠᱮᱱ ᱟᱭᱳ ᱵᱟᱵᱟ ᱫᱚ ᱵᱟᱝ, ᱚᱲᱟᱜ ᱦᱚᱲ ᱠᱚᱦᱚᱸ ᱪᱟᱵᱟᱜ ᱦᱚᱲᱮ ᱵᱟᱧᱪᱟᱣ ᱨᱩᱣᱟᱹᱲᱮ ᱞᱮᱠᱟ ᱠᱚ ᱵᱩᱡᱷᱟᱹᱣ ᱠᱮᱫᱟ᱾ ᱠᱷᱟᱱ ᱜᱮ ᱚᱡᱷᱟ ᱠᱚᱫᱚ ᱱᱤᱛᱚᱜ ᱫᱚ ᱵᱟᱹᱲᱛᱤ ᱫᱟᱹᱵᱤ ᱠᱚ ᱮᱦᱚᱵ ᱠᱮᱫᱟ᱾ ᱟᱹᱴᱩᱯᱟᱹᱴᱩ ᱵᱟᱝ ᱠᱚ ᱧᱟᱢ ᱦᱚᱫ ᱮᱫ ᱦᱚᱛᱮᱡ ᱛᱮ ᱫᱷᱟᱢ ᱫᱷᱩᱨ ᱦᱚᱸ ᱵᱟᱝ ᱠᱚ ᱠᱚᱥᱚᱨ ᱮᱫᱟ᱾ ᱥᱤᱸᱡᱚᱞ ᱪᱮᱫ ᱪᱚᱭ ᱩᱭᱦᱟᱹᱨᱮᱫ ᱛᱟᱦᱮᱸᱫ, ᱛᱮᱦᱮᱧ ᱫᱚ ᱵᱟᱹᱲᱛᱤ ᱵᱟᱭ ᱨᱚᱲ ᱢᱮᱱᱛᱮ, ᱢᱮᱱᱠᱷᱟᱱ ᱚᱵᱚᱥᱛᱟ ᱟᱨ ᱜᱚᱨᱜᱚᱛᱤᱠ ᱧᱮᱞ ᱠᱟᱛᱮᱫ ᱟᱡ ᱵᱟᱵᱟ ᱥᱮᱴᱮᱨ ᱟᱠᱟᱱ ᱥᱟᱱᱟᱢ ᱦᱚᱲ ᱫᱚ ᱦᱚᱦᱚ ᱡᱟᱣᱨᱟᱭ ᱢᱮᱛᱟᱫ ᱠᱚᱣᱟ ᱠᱷᱟᱱ ᱥᱟᱱᱟᱢ ᱠᱚ ᱜᱮ ᱥᱩᱨ ᱨᱮᱠᱚ ᱫᱩᱲᱩᱵ ᱡᱟᱣᱨᱟᱭᱮᱱᱟ᱾ ᱦᱮᱸᱥᱮ? ᱫᱩᱲᱩᱵ ᱡᱟᱣᱨᱟᱭᱮᱱᱟ᱾ ᱛᱟᱨᱯᱚᱨᱮ ᱡᱟᱦᱟᱸ ᱱᱚᱰᱮ ᱞᱟᱹᱭᱫᱟᱭ ᱡᱮ ᱡᱟᱣᱨᱟᱭᱮᱱ ᱠᱷᱟᱱ ᱠᱚ ᱪᱮᱫ ᱢᱮᱛᱟ ᱠᱚ ᱠᱟᱱᱟ ᱡᱮ ᱡᱟᱣᱨᱟᱭᱮᱱᱟ ᱠᱚ ᱥᱤᱸᱡᱚᱞᱟᱜ ᱠᱟᱛᱷᱟ ᱟᱸᱡᱚᱢ ᱞᱟᱹᱜᱤᱫ᱾ ᱥᱤᱸᱡᱚᱞᱮ ᱢᱮᱱ ᱠᱮᱫᱟ, ᱤᱧ ᱱᱤᱭᱟᱹ ᱜᱷᱟᱹᱲᱤᱡ ᱪᱮᱫ ᱞᱮᱠᱟ ᱠᱟᱛᱮᱧ ᱪᱤᱠᱟᱹᱭᱮᱱᱟ, ᱚᱱᱟᱜᱮ ᱞᱟᱹᱭ ᱟᱯᱮ ᱞᱟᱹᱜᱤᱫ, ᱦᱮᱸᱥᱮ᱾ ᱦᱚᱞᱟᱱᱟᱜ ᱤᱧ ᱦᱟᱲᱟᱢᱵᱟ ᱴᱷᱮᱱ ᱵᱷᱩᱛ ᱠᱟᱹᱦᱱᱤᱧ ᱟᱸᱡᱚᱢ ᱞᱮᱫᱟ ᱠᱷᱟᱱ ᱜᱮ ᱠᱩᱠᱢᱩ ᱛᱮ ᱢᱤᱫᱴᱟᱝ ᱵᱷᱩᱛ ᱥᱟᱶ ᱤᱧ ᱛᱟᱯᱟᱢ ᱠᱟᱱᱟ᱾ ᱢᱤᱫ ᱦᱚᱲᱮ ᱢᱮᱱ ᱠᱮᱫᱟ, "ᱪᱮᱫ ᱞᱮᱠᱟᱱᱟᱭ?" ᱥᱤᱸᱡᱚᱞᱮ ᱢᱮᱱ ᱠᱮᱫᱟ, "ᱦᱚᱯᱚᱱ ᱦᱚᱯᱚᱱ ᱵᱟᱹᱣᱩᱴ ᱞᱮᱠᱟᱧ ᱧᱮᱞᱮ ᱠᱟᱱᱟ᱾ ᱚᱛᱟ ᱴᱮᱯ ᱴᱮᱯᱮᱭᱟ ᱟᱠᱟᱫᱤᱧᱟᱭ ᱟᱨᱤᱧ ᱠᱤᱠᱤᱭᱟᱹᱜ ᱠᱟᱱᱟ᱾ ᱠᱤᱠᱤᱭᱟᱹᱣ ᱠᱤᱠᱤᱭᱟᱹᱣ ᱛᱮ ᱟᱪᱠᱟᱧ ᱮᱵᱷᱮᱱ ᱮᱱᱟ᱾ ᱵᱚᱛᱚᱨᱮᱱᱟᱹᱧ ᱡᱳᱨ ᱜᱮ᱾ ᱪᱮᱠᱟ ᱪᱚᱝ ᱡᱚᱡᱚᱢ ᱛᱤ ᱛᱮ ᱦᱟᱛᱣᱟ ᱦᱟᱛᱣᱟ ᱛᱮ ᱢᱤᱫᱴᱟᱝ ᱛᱤᱧ ᱥᱟᱵ ᱧᱟᱢ ᱠᱮᱫᱟ᱾ ᱠᱟᱹᱴᱩᱵ ᱠᱚ ᱞᱤᱱ ᱛᱩᱞᱩᱡ ᱢᱮᱱ ᱠᱤᱫᱟᱹᱧ, ᱵᱟᱹᱭᱛᱮ, ᱮᱭᱟ, ᱮᱭ, ᱚᱠᱚᱭ ᱠᱟᱱᱟ ᱯᱮ?" ᱚᱠᱚᱭᱟᱜ ᱛᱤᱭᱟ ᱵᱟᱭ ᱨᱚᱲ ᱞᱮᱫ ᱛᱮ ᱡᱳᱨ ᱛᱮ ᱥᱟᱵ ᱩᱨᱤᱡ ᱠᱟᱛᱮᱧ ᱠᱤᱠᱤᱭᱟᱹᱣ ᱠᱮᱫᱟ, "ᱟᱞᱚ ᱟᱹᱜᱩᱭ ᱯᱮᱭᱟ, ᱟᱞᱚ ᱟᱹᱜᱩᱭ ᱯᱮᱭᱟ, ᱵᱷᱩᱛᱤᱧ ᱥᱟᱵ ᱟᱠᱟᱫᱮᱭᱟ᱾" ᱡᱚᱠᱷᱚᱱ ᱤᱧ ᱵᱟ ᱦᱩᱲᱟᱹ ᱦᱟᱯᱴᱟ ᱦᱮᱨᱟ ᱠᱤᱱ ᱟᱛᱮᱭ ᱫᱟᱹᱲ ᱟᱹᱜᱩ ᱠᱮᱫᱟ᱾ ᱢᱟᱨᱥᱟᱞᱤᱧ ᱧᱮᱞᱮᱫ ᱤᱧᱟᱹᱜ ᱡᱚᱡᱚᱢ ᱛᱤ ᱛᱮᱜᱮ ᱞᱮᱸᱜᱟ ᱛᱤᱧ ᱥᱟᱵ ᱠᱟᱭᱫᱟ ᱟᱠᱟᱫᱟ᱾ ᱤᱱᱟᱹ ᱯᱚᱨᱮ ᱡᱟᱦᱟᱸᱭ ᱞᱟᱹᱭᱫᱟ ᱡᱮ ᱟᱭᱟᱜ ᱡᱚᱡᱚᱢ ᱛᱤ, ᱞᱮᱸᱜᱟ ᱛᱤ ᱚᱱᱠᱟ ᱟᱭᱟᱜ ᱜᱮ ᱥᱟᱵ ᱟᱠᱟᱫᱟᱭ, ᱦᱮᱸᱥᱮ᱾ ᱛᱚ ᱱᱚᱣᱟ ᱠᱟᱛᱷᱟ ᱠᱤᱱᱛᱩ ᱟᱛᱳ ᱨᱮᱱ ᱡᱚᱛᱚ ᱜᱩᱞᱟᱹ ᱦᱚᱲ ᱠᱚ ᱡᱟᱣᱨᱟ ᱞᱮᱱ ᱛᱟᱦᱮᱸ ᱠᱟᱱᱟ, ᱥᱟᱱᱟᱢ ᱠᱚᱜᱮ ᱱᱚᱣᱟ ᱠᱟᱛᱷᱟᱭ ᱞᱟᱹᱭ ᱟᱠᱚ ᱠᱟᱱᱟ ᱡᱮ ᱤᱧᱟᱹᱜ ᱪᱤᱠᱟᱹ ᱞᱮᱠᱟᱛᱮ ᱱᱚᱝᱠᱟᱱᱟᱜ ᱚᱵᱚᱥᱛᱟ ᱥᱮ ᱱᱤᱛᱚᱜ ᱦᱩᱭ ᱠᱟᱱᱟ, ᱦᱮᱸᱥᱮ᱾ ᱚᱱᱟᱜᱮ ᱱᱚᱰᱮ ᱵᱚᱱ ᱧᱮᱞ ᱮᱫᱟ᱾ ᱛᱟᱨᱯᱚᱨᱮ ᱪᱮᱫ ᱞᱮᱫᱟᱭ ᱡᱮ, ᱡᱟ ᱦᱳᱠ, ᱱᱚᱣᱟ ᱠᱷᱟᱹᱛᱤᱨ ᱥᱮ ᱤᱧ ᱠᱷᱟᱹᱛᱤᱨ ᱡᱟᱦᱟᱸ ᱟᱯᱮᱭᱟᱜ ᱠᱷᱟᱭ ᱱᱚᱝᱠᱷᱟᱭ ᱦᱟᱨᱠᱮᱛ ᱦᱩᱭᱮᱱᱟ, ᱚᱱᱟ ᱞᱟᱹᱜᱤᱫ ᱫᱚ ᱤᱧ ᱜᱮ ᱟᱯᱮ ᱴᱷᱮᱱ ᱡᱚᱦᱟᱨ ᱟᱛᱮᱫ ᱤᱠᱟᱹᱧ ᱠᱚᱭ ᱠᱟᱱᱟ᱾ ᱛᱚ ᱡᱮᱦᱮᱛᱩ ᱱᱚᱣᱟ ᱜᱷᱚᱴᱚᱱᱟ ᱦᱚᱛᱮᱡ ᱛᱮ ᱟᱛᱳ ᱨᱮᱱ ᱥᱟᱱᱟᱢ ᱦᱚᱲ ᱠᱚᱣᱟᱜ ᱢᱚᱱᱮᱨᱮ ᱡᱟᱦᱟᱸ ᱢᱤᱫᱴᱟᱝ ᱵᱚᱛᱚᱨ ᱡᱟᱱᱟᱢ ᱞᱮᱱ ᱛᱟᱦᱮᱸ ᱠᱟᱱᱟ, ᱮᱵᱚᱝ ᱪᱮᱫ ᱞᱮᱠᱟᱱᱟᱜ ᱜᱷᱚᱴᱚᱱᱟ ᱡᱷᱚᱛᱚ ᱦᱚᱲᱟᱜ ᱢᱚᱱᱮᱨᱮ ᱫᱷᱟᱫᱚᱥ ᱥᱮ ᱚᱱᱠᱟᱱᱟᱜ ᱵᱟᱹᱲᱤᱡ ᱵᱚᱛᱚᱨ ᱢᱤᱫᱴᱟᱝ ᱥᱮᱴᱮᱨᱮᱱᱟ, ᱚᱱᱟ ᱠᱚ ᱠᱤᱱᱛᱩ ᱪᱤᱠᱟᱹ ᱞᱮᱫᱟ, ᱚᱱᱟ ᱠᱷᱟᱹᱛᱤᱨ ᱛᱮ ᱠᱤᱱᱛᱩ ᱥᱤᱸᱡᱚᱞ ᱪᱤᱠᱟᱹ ᱥᱟᱱᱟᱢ ᱟᱛᱳ ᱦᱚᱲ ᱴᱷᱮᱱ ᱠᱤᱱᱛᱩ ᱤᱠᱟᱹᱭ ᱠᱷᱚᱡᱚᱜ ᱠᱟᱱᱟ᱾ ᱫᱚᱥᱟᱨ ᱦᱤᱞᱳᱜ ᱥᱤᱸᱡᱚᱞ ᱵᱟᱹᱥᱭᱟᱹᱢ ᱵᱮᱲᱟ ᱜᱟᱰᱟ ᱛᱮ ᱛᱩᱯᱩᱱᱮ ᱪᱟᱞᱟᱣ ᱟᱠᱟᱱᱟ᱾ ᱧᱮᱞᱮ ᱠᱟᱱᱟᱭ ᱦᱟᱹᱲᱩ ᱦᱟᱲᱟᱢ ᱫᱟᱢᱯᱟᱝ ᱫᱟᱯᱟᱝ ᱟᱡ ᱥᱮᱱᱮ ᱦᱤᱡᱩᱜ ᱠᱟᱱᱟ᱾ ᱦᱮᱡ ᱛᱚᱨᱟ ᱥᱤᱸᱡᱚᱞ ᱦᱟᱹᱲᱩᱵ ᱛᱚᱨᱟᱭ ᱢᱮᱱ ᱠᱮᱫᱟ, "ᱮᱭᱟ ᱜᱚᱲᱚᱢ, ᱥᱮᱛᱟᱜ ᱨᱮᱜᱮ ᱟᱢᱟᱜ ᱥᱟᱱᱟᱢᱟᱜ ᱞᱮ ᱟᱸᱡᱚᱢ ᱠᱮᱫᱟ᱾ ᱵᱷᱟᱹᱭ ᱢᱟᱥᱮ ᱫᱩᱲᱩᱵ ᱢᱮ, ᱤᱧᱟᱹᱜ ᱦᱚᱸ ᱢᱤᱫᱴᱟᱝ ᱠᱟᱹᱦᱱᱤᱧ ᱞᱟᱹᱭᱟᱢᱟ", ᱦᱮᱸᱥᱮ᱾ ᱫᱩᱲᱩᱵ ᱮᱱ ᱠᱷᱟᱱ ᱜᱮᱠᱤᱱ ᱦᱟᱹᱨᱩ ᱦᱟᱲᱟᱢ ᱢᱮᱱ ᱠᱮᱫᱟ, "ᱮᱭᱟ ᱜᱚᱲᱚᱢ, ᱪᱮᱫ ᱮᱢ ᱢᱮᱱᱟ ᱵᱷᱟᱹᱞᱟᱹᱭ, ᱢᱤᱫ ᱫᱤᱱ ᱚᱱᱠᱟ ᱤᱧ ᱦᱚᱸ ᱟᱯᱮᱭᱟᱜ ᱚᱱᱟ ᱯᱤᱸᱰᱟᱹ ᱨᱤᱧ ᱜᱤᱛᱤᱡ ᱟᱠᱟᱱᱟ ᱯᱟᱹᱴᱭᱟᱹ ᱨᱮᱜᱮ᱾" ᱠᱷᱟᱱ ᱜᱮ ᱦᱟᱲᱟᱢ ᱦᱚᱸ ᱪᱤᱠᱟᱹ, ᱦᱟᱲᱟᱢ ᱦᱚᱲ ᱛᱷᱚ ᱛᱤᱞᱡᱩᱛ ᱛᱮ ᱡᱟᱦᱟᱸ ᱨᱟᱦᱟ ᱮᱱ ᱠᱷᱟᱱ ᱡᱟᱸᱜᱟ ᱜᱩᱲᱦᱟᱹᱣ ᱠᱟᱛᱮᱫ ᱡᱟᱹᱯᱤᱫ ᱟᱠᱟᱫᱟᱹᱧ᱾ ᱢᱮᱱᱫᱚ ᱠᱟᱴᱟ ᱠᱟᱲᱪᱟᱝ ᱠᱷᱩᱲᱪᱩᱝ ᱠᱟᱛᱮᱫ ᱡᱟᱹᱯᱤᱫ ᱟᱠᱟᱫᱟ᱾ ᱢᱟᱱᱮ ᱜᱟᱱᱴᱷᱩᱲ ᱫᱚᱧ ᱪᱚᱴ ᱥᱮᱫ ᱟᱠᱟᱫᱟᱢ, ᱦᱮᱸᱥᱮ᱾ ᱟᱪᱠᱟ ᱮᱵᱷᱮᱱ ᱠᱟᱛᱤᱧ ᱧᱮᱞᱮᱫ ᱚᱠᱚᱭ ᱪᱚ ᱤᱧ ᱥᱟᱢᱟᱝ ᱨᱮᱭ ᱫᱩᱲᱩᱵ ᱟᱠᱟᱱᱟ᱾ ᱠᱟᱹᱴᱤᱡ ᱵᱚᱛᱚᱨ ᱵᱚᱞᱚ ᱟᱹᱫᱤᱧᱟ, ᱦᱮᱸᱥᱮ᱾ ᱵᱷᱩᱛ ᱠᱟᱱᱟᱭ ᱥᱮ ᱠᱩᱢᱵᱽᱲᱳ, ᱱᱚᱝᱠᱟᱱᱟᱜ ᱢᱤᱫᱴᱟᱝ ᱮ ᱩᱭᱦᱟᱹᱨ ᱵᱷᱟᱵᱽᱱᱟᱭᱮᱫ ᱛᱟᱦᱮᱸ ᱠᱟᱱᱟ, ᱦᱮᱸᱥᱮ᱾ ᱛᱚ ᱤᱱᱟᱹ ᱯᱚᱨᱮ ᱡᱟᱦᱟᱸ ᱱᱚᱰᱮ ᱵᱚᱱ ᱧᱮᱞ ᱮᱫᱟ ᱡᱮ ᱠᱟᱱᱟᱭ ᱯᱩᱞᱥᱩ ᱛᱮᱨᱫᱮᱡ ᱟᱨ ᱡᱟᱹᱯᱤᱫ ᱫᱷᱩᱸᱫᱷᱟᱹ ᱨᱮ ᱵᱟᱹᱧ ᱵᱩᱡᱷᱟᱹᱣ ᱫᱟᱲᱮᱭᱟᱜ ᱠᱟᱱᱟ᱾ ᱠᱷᱟᱱ ᱜᱮ ᱵᱟᱹᱭ ᱵᱟᱹᱭᱛᱮ ᱞᱟᱹᱴᱷᱤᱧ ᱥᱟᱵ ᱴᱷᱤᱠ ᱠᱮᱫ ᱛᱮ ᱟᱪᱠᱟᱧ ᱴᱷᱩᱠᱟᱹᱣ ᱜᱚᱫ ᱠᱟᱫᱮᱭᱟ ᱡᱳᱨᱛᱮ᱾ ᱳ ᱵᱟᱵᱟ, ᱪᱤᱞᱤ ᱦᱚᱭᱟᱭ ᱵᱟᱝ ᱠᱟᱱ, ᱤᱧᱟᱹᱜ ᱜᱟᱱᱴᱷᱩᱲ ᱜᱤᱧ ᱴᱷᱩᱠᱟᱹᱣ ᱠᱮᱫ᱾ ᱪᱮᱫ ᱤᱧ ᱞᱟᱹᱭᱟ ᱵᱷᱟᱭ, ᱞᱟᱡᱟᱣ ᱯᱟᱲᱟ ᱫᱚᱢᱮ ᱦᱟᱹᱥᱩ ᱠᱤᱫᱤᱧᱟ, ᱦᱮᱸᱥᱮ᱾ ᱟᱭᱢᱟ ᱫᱤᱱ ᱠᱷᱟᱹᱲᱩᱜ ᱠᱷᱟᱹᱲᱩᱜ ᱤᱧ ᱛᱟᱲᱟᱢ ᱵᱟᱲᱟᱭᱮᱫ ᱛᱟᱦᱮᱸᱫ, ᱞᱟᱡᱟᱣ ᱛᱮ ᱚᱠᱚᱭ ᱴᱷᱮᱱ ᱦᱚᱸ ᱵᱟᱹᱧ ᱞᱟᱹᱭ ᱵᱟᱲᱟ ᱟᱠᱟᱫᱟ᱾ ᱠᱩᱞᱤᱧ ᱨᱮᱫᱚ ᱠᱚ ᱵᱷᱤᱸᱫᱟᱹᱲ ᱞᱤᱱᱟᱹᱧ, ᱤᱱᱟᱹᱜᱤᱧ ᱞᱟᱹᱭ ᱟᱠᱟᱫᱟ᱾ ᱢᱮᱱᱠᱷᱟᱱ ᱛᱮᱦᱮᱧ ᱜᱮ ᱵᱷᱟᱹᱭ ᱯᱳᱭᱞᱳ ᱟᱢ ᱴᱷᱮᱱ ᱤᱧ ᱞᱟᱹᱭ ᱠᱮᱫᱟ, ᱦᱮᱸᱥᱮ᱾ ᱵᱷᱟᱹᱭ, ᱜᱚᱲᱚᱢ ᱦᱚᱲ ᱴᱷᱮᱱ ᱮᱡᱟᱞ ᱟᱞᱚᱢ ᱞᱟᱹᱭ ᱵᱟᱲᱟᱧᱟ, ᱦᱮᱸᱥᱮ, ᱵᱟᱝᱠᱷᱟᱱ ᱟᱢ ᱡᱮᱢᱚᱱ ᱢᱤᱫ ᱵᱟᱨ ᱦᱚᱲ ᱠᱚ ᱫᱚ ᱩᱠᱩ ᱫᱟᱱᱟᱝ ᱜᱚᱡ ᱛᱤ ᱜᱚᱡ ᱛᱤ ᱠᱚ ᱢᱮᱛᱟᱢ ᱠᱟᱱᱟ, ᱚᱱᱠᱟᱜᱮ ᱤᱧ ᱦᱚᱸ ᱱᱟᱦᱟᱜ ᱜᱟᱱᱴᱷᱩᱲ ᱴᱷᱩᱠᱟᱹᱣ ᱠᱚ ᱧᱩᱛᱩᱢ ᱩᱛᱟᱹᱨᱤᱧᱟ, ᱦᱮᱸᱥᱮ᱾ ᱛᱚ ᱱᱚᱣᱟ ᱱᱚᱰᱮ ᱱᱚᱣᱟ ᱡᱟᱦᱟᱸ ᱦᱟᱹᱲᱩ ᱦᱟᱲᱟᱢ ᱥᱟᱶᱛᱮ ᱜᱟᱞᱢᱟᱨᱟᱣ ᱠᱟᱛᱮᱫ ᱥᱤᱸᱡᱚᱞ ᱪᱤᱠᱟᱹ ᱱᱚᱣᱟ ᱠᱟᱛᱷᱟᱭ ᱵᱟᱰᱟᱭ ᱧᱟᱢ ᱠᱮᱫᱟ᱾ ᱤᱱᱟᱹ ᱯᱚᱨᱮ ᱡᱟᱦᱟᱸ ᱱᱚᱣᱟ ᱠᱟᱹᱦᱱᱤ ᱠᱷᱚᱱᱟᱜ ᱢᱮᱱᱟᱜ ᱟᱠᱟᱫᱟ ᱡᱮ ᱥᱟᱫᱽᱨᱤ, ᱥᱟᱫᱽᱨᱤ ᱦᱚᱸ ᱠᱤᱱᱛᱩ ᱱᱚᱣᱟ ᱠᱟᱹᱦᱱᱤ ᱛᱚᱯᱮ ᱠᱟᱹᱦᱱᱤ ᱨᱮᱱᱟᱜ ᱜᱮ ᱟᱨ ᱢᱤᱫᱴᱟᱝ ᱠᱟᱹᱦᱱᱤ ᱠᱟᱱᱟ᱾ ᱟᱨ ᱚᱱᱟ ᱞᱮᱠᱟᱛᱮ ᱱᱚᱣᱟ ᱠᱟᱹᱦᱱᱤ ᱦᱚᱸ ᱠᱤᱱᱛᱩ ᱱᱤᱛᱚᱜ ᱵᱚᱱ ᱯᱟᱲᱦᱟᱣᱟ ᱥᱮ ᱯᱚᱨᱮ ᱵᱚᱱ ᱯᱟᱲᱦᱟᱣᱟ᱾ ᱛᱚ ᱱᱚᱰᱮ ᱡᱟᱦᱟᱸ ᱞᱮᱠᱟᱱᱟᱜ ᱠᱟᱹᱦᱱᱤ ᱯᱟᱲᱦᱟᱣ ᱠᱟᱛᱮ ᱵᱚᱱ ᱵᱟᱰᱟᱭ ᱠᱮᱫᱟ ᱮᱵᱚᱝ ᱪᱮᱫ ᱥᱟᱛᱟᱢ ᱟᱛᱮ ᱱᱚᱣᱟ ᱠᱟᱹᱦᱱᱤ ᱫᱚ ᱚᱞ ᱟᱠᱟᱱᱟ, ᱛᱮ ᱥᱟᱱᱟᱢᱟᱜ ᱜᱮ᱾ ᱟᱨ ᱱᱚᱰᱮ ᱠᱟᱹᱴᱤᱡ ᱟᱨ ᱢᱤᱫ ᱫᱷᱟᱣ ᱱᱚᱣᱟ ᱨᱮᱱᱟᱜ ᱠᱩᱠᱞᱤ ᱠᱚ ᱚᱠᱟ ᱞᱮᱠᱟ ᱴᱷᱮᱱ ᱠᱷᱚᱱ ᱦᱮᱡ ᱫᱟᱲᱮᱭᱟᱜᱼᱟ, ᱡᱮ ᱚᱱᱟ ᱠᱚᱵᱚᱱ ᱠᱟᱹᱴᱤᱡ ᱵᱚᱱ ᱜᱟᱞᱚᱪ ᱞᱮᱜᱮ᱾ ᱱᱚᱣᱟ ᱠᱟᱹᱦᱱᱤ ᱫᱚ ᱠᱤᱱᱛᱩ ᱡᱟᱦᱟᱸ ᱫᱚ ᱜᱚᱡ ᱛᱤ ᱠᱟᱹᱦᱱᱤ ᱨᱮᱱ ᱢᱩᱞ ᱪᱩᱨᱤᱛ ᱢᱮᱱᱫᱚ ᱥᱤᱸᱡᱚᱞ, ᱟᱨ ᱩᱱᱤᱭᱟᱜ ᱚᱠᱟ ᱞᱮᱠᱟᱱᱟᱜ ᱚᱵᱚᱥᱛᱷᱟ ᱦᱩᱭ ᱞᱮᱱ ᱛᱟᱭᱟ᱾ ᱦᱮᱸ, ᱠᱩᱠᱢᱩ ᱛᱮ ᱥᱤᱸᱡᱚᱞ ᱫᱚ ᱪᱤᱞᱤᱭ ᱥᱟᱵ ᱞᱮᱫᱮᱭᱟᱭ ᱥᱮ ᱚᱠᱟᱨᱮ ᱥᱟᱵ ᱞᱮᱫᱮᱭᱟᱭ? ᱛᱚ ᱱᱚᱝᱠᱟᱱᱟᱜ ᱡᱟᱦᱟᱸ ᱱᱚᱰᱮ ᱠᱷᱚᱱᱟᱜ ᱠᱩᱠᱞᱤ ᱠᱚ ᱦᱤᱡᱩᱜᱼᱟ, ᱚᱱᱟ ᱠᱩᱠᱞᱤ ᱠᱚ ᱟᱯᱮ ᱴᱷᱮᱱᱤᱧ ᱞᱟᱹᱭᱫᱟ᱾ ᱛᱚ ᱚᱱᱟ ᱠᱚ ᱟᱯᱮ ᱱᱳᱴ ᱫᱚᱦᱚᱭ ᱯᱮ ᱟᱨ ᱱᱚᱣᱟ ᱞᱮᱠᱟᱛᱮ ᱚᱱᱟ ᱠᱩᱠᱞᱤ ᱨᱮᱱᱟᱜ ᱛᱮᱞᱟ ᱠᱚᱫᱚ ᱱᱚᱣᱟ ᱠᱟᱹᱦᱱᱤ ᱯᱟᱲᱦᱟᱣ ᱠᱟᱜ ᱞᱮᱠᱟᱛᱮ ᱮᱢ ᱛᱟᱵᱚᱱ ᱯᱮ᱾ ᱛᱚ ᱱᱚᱣᱟ ᱠᱟᱹᱦᱱᱤ ᱠᱷᱚᱱ ᱚᱠᱟ ᱞᱮᱠᱟᱱᱟᱜ ᱠᱩᱠᱞᱤ ᱠᱚ ᱦᱮᱡ ᱫᱟᱲᱮᱭᱟᱜᱼᱟ, ᱡᱟᱦᱟᱸ ᱫᱚ MCQ ᱟᱠᱟᱨ ᱛᱮ ᱱᱚᱣᱟ ᱠᱩᱠᱞᱤ ᱠᱚ ᱟᱯᱮ ᱥᱟᱢᱟᱝ, ᱟᱯᱮ ᱠᱚᱴᱷᱮᱱᱤᱧ ᱞᱟᱹᱭᱫᱟ, ᱚᱱᱟ ᱠᱚ ᱱᱳᱴ ᱫᱚᱦᱚᱭ ᱛᱟᱵᱚᱱ ᱯᱮ, ᱦᱮᱸ ᱥᱮ᱾ ᱡᱮ ᱜᱚᱡ ᱛᱤ ᱚᱱᱚᱞ ᱫᱚ, ᱥᱮ ᱠᱟᱹᱦᱱᱤ ᱫᱚ ᱚᱠᱚᱭ, ᱚᱱᱚᱞ ᱫᱚ ᱵᱟᱝ, ᱜᱚᱡ ᱛᱤ ᱚᱱᱚᱞ ᱫᱚ ᱵᱟᱝ, ᱠᱟᱹᱦᱱᱤ ᱫᱚ ᱚᱠᱚᱭᱮ ᱚᱞ ᱟᱠᱟᱫᱟ? ᱜᱳᱨᱪᱚᱱᱫᱨᱚ ᱴᱩᱰᱩ ᱥᱮ ᱟᱭᱢᱟ? ᱱᱚᱣᱟ ᱫᱚ ᱠᱤᱱᱛᱩ ᱛᱮᱞᱟ ᱜᱤᱧ ᱞᱟᱹᱭ ᱟᱯᱮ ᱠᱟᱱᱟ, ᱦᱮᱸ ᱥᱮ᱾ ᱛᱚ ᱮᱵᱚᱝ ᱮᱴᱟᱜ ᱠᱟᱹᱦᱱᱤᱠᱟᱨ ᱠᱚᱣᱟᱜ ᱧᱩᱛᱩᱢ ᱦᱚᱸ ᱛᱟᱦᱮᱸ ᱫᱟᱲᱮᱭᱟᱜᱼᱟ ᱚᱱᱟ ᱥᱟᱶᱛᱮ, ᱚᱱᱟ ᱞᱮᱠᱟᱛᱮ, ᱦᱮᱸ ᱥᱮ᱾ ᱥᱤᱡᱚᱞ ᱫᱚ ᱚᱠᱟᱨᱮ ᱵᱷᱩᱛᱮ ᱥᱟᱵ ᱞᱮᱫᱮᱭᱟ? ᱦᱮᱸ ᱥᱮ, ᱚᱲᱟᱜ ᱨᱮ, ᱥᱮ ᱵᱤᱪᱷᱱᱟᱹ ᱨᱮ, ᱥᱮ ᱪᱷᱟᱴᱠᱟ ᱨᱮ, ᱥᱮ ᱠᱩᱠᱢᱩ ᱨᱮ? ᱛᱚ ᱱᱚᱣᱟ ᱠᱩᱠᱞᱤ ᱦᱮᱡ ᱫᱟᱲᱮᱭᱟᱜᱼᱟ ᱡᱮ ᱱᱚᱣᱟ ᱠᱚ ᱢᱩᱫᱽᱨᱮ ᱚᱠᱟᱴᱟᱜ ᱥᱚᱦᱤᱭᱟ, ᱱᱚᱣᱟ ᱡᱟᱦᱟᱸ ᱠᱟᱹᱦᱱᱤ ᱵᱚᱱ ᱯᱟᱲᱦᱟᱣ ᱠᱮᱫᱟ ᱥᱮ ᱯᱟᱲᱦᱟᱣ ᱠᱟᱛᱮᱫ ᱚᱱᱟ ᱨᱮᱱᱟᱜ ᱛᱮᱞᱟ ᱠᱚ ᱠᱤᱱᱛᱩ ᱟᱯᱮ ᱥᱚᱞᱵᱷ ᱦᱩᱭᱩᱜ ᱛᱟᱯᱮᱭᱟ ᱥᱮ ᱮᱢ ᱦᱩᱭᱩᱜ ᱛᱟᱯᱮᱭᱟ, ᱡᱩᱫᱤ ᱱᱚᱰᱮ ᱠᱷᱚᱱᱟᱜ ᱡᱟᱦᱟᱸ ᱠᱟᱹᱦᱱᱤ ᱠᱚ, ᱠᱩᱠᱞᱤ ᱠᱚ ᱦᱤᱡᱩᱜ ᱠᱟᱱᱟ᱾ ᱚᱱᱟ ᱯᱚᱨᱮ 3 ᱱᱟᱢᱵᱟᱨ ᱡᱟᱦᱟᱸ ᱠᱩᱠᱞᱤ ᱠᱟᱱᱟ, ᱥᱤᱸᱡᱚᱞ ᱵᱮᱥᱚᱜ ᱞᱟᱹᱜᱤᱫ ᱛᱮ ᱟᱡ ᱵᱟᱵᱟ ᱫᱚᱭ ᱞᱟᱜᱟᱣ ᱠᱮᱫ ᱠᱚᱣᱟ ᱰᱟᱠᱛᱟᱨ, ᱚᱡᱷᱟ, ᱜᱩᱱᱤ ᱥᱮ ᱥᱟᱹᱫᱷᱩ, ᱱᱚᱝᱠᱟᱱ ᱠᱚ, ᱦᱮᱸᱥᱮ, ᱥᱮ ᱠᱚᱵᱤᱨᱟᱡᱤ ᱡᱟᱦᱟᱸ ᱦᱚᱲ ᱠᱟᱱᱟ ᱠᱚ᱾ ᱛᱚ ᱱᱚᱣᱟ ᱨᱮᱱᱟᱜ ᱡᱟᱦᱟᱸ ᱛᱮᱞᱟ ᱠᱟᱱᱟ, ᱚᱱᱟ ᱦᱚᱸ ᱟᱯᱮ ᱱᱚᱣᱟ ᱠᱟᱹᱦᱱᱤ ᱯᱮ ᱯᱟᱲᱦᱟᱣ ᱠᱟᱫᱟ, ᱚᱱᱟ ᱞᱮᱠᱟᱛᱮ ᱱᱚᱣᱟ ᱠᱟᱹᱦᱱᱤ ᱨᱮᱱᱟᱜ ᱛᱮᱞᱟ ᱦᱚᱸ ᱞᱟᱹᱭ ᱛᱟᱵᱚᱱ ᱯᱮ, ᱦᱮᱸᱥᱮ᱾ ᱤᱱᱟᱹ ᱯᱚᱨᱮ ᱥᱤᱸᱡᱚᱞ ᱫᱚ ᱠᱩᱠᱢᱩ ᱛᱮᱭ ᱥᱟᱵ ᱞᱮᱫᱮᱭᱟ ᱪᱮᱞᱮ? ᱰᱟᱹᱱ, ᱵᱷᱩᱛ, ᱪᱩᱲᱤᱱ ᱥᱮ ᱡᱩᱜᱽᱱᱤ? ᱱᱚᱝᱠᱟ ᱱᱚᱣᱟ ᱠᱩᱠᱞᱤ ᱠᱚ ᱦᱮᱡ ᱫᱟᱲᱮᱭᱟᱜᱼᱟ ᱱᱚᱝᱠᱟ MCQ ᱟᱠᱟᱨ ᱛᱮ᱾ ᱤᱱᱟᱹ ᱯᱚᱨᱮ ᱡᱟᱦᱟᱸ ᱫᱚ ᱦᱩᱭᱩᱜ ᱠᱟᱱᱟ ᱥᱤᱸᱡᱚᱞᱟᱜ ᱪᱮᱫ ᱜᱚᱡ ᱞᱮᱱ ᱛᱟᱭᱟ, ᱦᱮᱸ ᱥᱮ? ᱥᱤᱸᱡᱚᱞᱟᱜ ᱡᱟᱦᱟᱸ ᱜᱚᱡ ᱞᱮᱱ ᱛᱟᱭᱟ, ᱡᱟᱦᱟᱸ ᱫᱚ ᱚᱠᱟᱴᱟᱜ ᱛᱤ ᱠᱟᱱᱟ, ᱡᱚᱡᱚᱢ ᱛᱤ, ᱞᱮᱸᱜᱟ ᱛᱤ, ᱥᱮ ᱡᱚᱡᱚᱢ ᱡᱟᱸᱜᱟ, ᱞᱮᱸᱜᱟ ᱡᱟᱸᱜᱟ, ᱱᱚᱝᱠᱟ ᱚᱯᱥᱮᱱ ᱠᱚ ᱛᱟᱦᱮᱸ ᱫᱟᱲᱮᱭᱟᱜᱼᱟ᱾ ᱚᱱᱟ ᱞᱮᱠᱟᱛᱮ ᱟᱯᱮ ᱱᱚᱣᱟ ᱠᱟᱹᱦᱱᱤ ᱯᱟᱲᱦᱟᱣ ᱠᱟᱛᱮᱫ ᱚᱱᱟ ᱨᱮᱱᱟᱜ ᱛᱮᱞᱟ ᱞᱟᱹᱭ ᱛᱟᱵᱚᱱ ᱥᱮ ᱠᱚᱢᱮᱱᱴ ᱛᱟᱵᱚᱱ ᱯᱮ, ᱦᱮᱸ ᱥᱮ᱾ ᱤᱱᱟᱹ ᱯᱚᱨᱮ ᱡᱟᱦᱟᱸ ᱠᱩᱠᱞᱤ ᱠᱚ ᱟᱨᱚ ᱡᱟᱦᱟᱸ ᱡᱩᱫᱤ ᱵᱚᱱ ᱞᱟᱹᱭᱟ, ᱡᱮ ᱪᱮᱫ ᱞᱮᱠᱟᱱ ᱠᱩᱠᱞᱤ ᱠᱚ ᱱᱚᱰᱮ ᱱᱚᱣᱟ ᱠᱟᱹᱦᱱᱤ ᱠᱷᱚᱱᱟᱜ ᱦᱮᱡ ᱫᱟᱲᱮᱭᱟᱜᱼᱟ ᱥᱮ ᱚᱠᱟ ᱞᱮᱠᱟᱱᱟᱜ ᱠᱟᱹᱦᱱᱤ ᱠᱚᱨᱮᱱᱟᱜ ᱛᱮᱞᱟ ᱠᱚ ᱦᱩᱭ ᱫᱟᱲᱮᱭᱟᱜᱼᱟ᱾ ᱟᱹᱛᱩ ᱦᱚᱲ ᱪᱮᱫᱟᱜ ᱠᱚ ᱫᱟᱹᱲ ᱡᱟᱣᱨᱟ ᱞᱮᱱᱟ, ᱦᱮᱸ ᱥᱮ? ᱱᱚᱣᱟ ᱢᱤᱫᱴᱟᱝ ᱠᱩᱠᱞᱤ ᱠᱟᱱᱟ, ᱡᱟᱦᱟᱸ ᱫᱚ MCQ ᱞᱮᱠᱟᱛᱮ, ᱡᱮ ᱪᱮᱫ ᱠᱷᱟᱹᱛᱤᱨ ᱛᱮ, ᱡᱩᱫᱤ ᱱᱚᱰᱮ ᱚᱯᱥᱮᱱ ᱛᱟᱦᱮᱱᱟ, ᱡᱟᱦᱟᱸ ᱫᱚ MCQ ᱞᱮᱠᱟᱜᱮ᱾ ᱛᱟᱨᱯᱚᱨᱮ ᱥᱤᱸᱡᱚᱞ ᱫᱚ ᱪᱮᱫᱟᱜ ᱮ ᱠᱤᱠᱤᱭᱟᱹᱣ ᱞᱮᱱᱟ, ᱦᱮᱸ ᱥᱮ? ᱱᱚᱣᱟ ᱢᱤᱫᱴᱟᱝ ᱠᱩᱠᱞᱤ ᱠᱟᱱᱟ᱾ ᱛᱟᱨᱯᱚᱨᱮ ᱦᱮᱱᱟᱜ ᱠᱟᱫᱟ ᱥᱤᱸᱡᱚᱞ ᱠᱩᱠᱢᱩ ᱛᱮ ᱪᱮᱞᱮᱭ ᱧᱟᱢ ᱞᱮᱫᱮᱭᱟ, ᱥᱤᱸᱡᱚᱞ ᱫᱚ ᱩᱠᱩ ᱫᱟᱱᱟᱝ ᱨᱮ ᱪᱮᱞᱮ ᱠᱚ ᱢᱮᱛᱟᱭᱟ? ᱦᱮᱸᱥᱮ, ᱱᱚᱣᱟ ᱠᱚ ᱥᱟᱱᱟᱢ ᱠᱩᱠᱞᱤ ᱜᱤᱧ ᱞᱟᱹᱭᱮᱫ ᱠᱟᱱᱟ᱾ ᱛᱚ ᱚᱱᱟ ᱠᱩᱠᱞᱤ ᱠᱚ ᱟᱯᱮ ᱱᱳᱴ ᱠᱟᱛᱮ ᱯᱮ ᱫᱚᱦᱚᱭ ᱛᱟᱵᱚᱱᱟ᱾ ᱜᱤᱫᱽᱨᱟᱹ ᱠᱚ ᱚᱠᱚᱭ ᱴᱷᱮᱱ ᱠᱚ ᱪᱟᱞᱟᱫ ᱟᱠᱟᱱᱟ? ᱦᱮᱸᱥᱮ, ᱟᱡ ᱨᱮᱱ ᱟᱭᱳ ᱵᱟᱵᱟ ᱴᱷᱮᱱ, ᱡᱟᱦᱟᱸ ᱫᱚ ᱱᱚᱰᱮ ᱵᱟᱰᱟᱭ ᱧᱟᱢᱚᱜ ᱠᱟᱱᱟ ᱠᱟᱹᱦᱱᱤ ᱛᱟᱞᱟᱛᱮ᱾ ᱛᱚ ᱱᱚᱣᱟ ᱠᱚ ᱱᱤᱛᱚᱜ ᱟᱯᱮ ᱠᱚ ᱴᱷᱮᱱ ᱱᱚᱣᱟ ᱠᱩᱠᱞᱤ ᱠᱚᱧ ᱞᱟᱹᱭ ᱠᱮᱫᱟ, ᱮᱵᱚᱝ ᱚᱱᱠᱟ ᱞᱮᱠᱟᱛᱮ ᱟᱯᱮ ᱦᱚᱸ ᱱᱚᱣᱟ ᱠᱟᱹᱦᱱᱤ ᱨᱮᱱᱟᱜ ᱠᱩᱠᱞᱤ ᱠᱚ ᱛᱮᱞᱟ ᱵᱟᱪᱷᱟᱣ ᱠᱟᱛᱮᱫ ᱨᱮᱰᱤ ᱛᱟᱵᱚᱱ ᱯᱮ᱾ ᱟᱨ ᱤᱱᱟᱹ ᱵᱟᱝᱠᱷᱟᱱ ᱦᱚᱸ ᱤᱧ ᱦᱚᱸ ᱠᱤᱱᱛᱩ ᱱᱚᱣᱟ ᱠᱟᱹᱦᱱᱤ ᱨᱮᱱᱟᱜ ᱡᱟᱦᱟᱸ MCQ ᱠᱩᱠᱞᱤ ᱛᱮᱞᱟ ᱟᱠᱷᱲᱟ ᱮᱵᱚᱝ ᱛᱟᱭᱚᱢ ᱫᱟᱨᱟᱢ ᱚᱱᱟ ᱠᱚᱧ ᱟᱹᱜᱩᱭᱟ, ᱩᱱ ᱚᱠᱛᱚ ᱟᱨᱚ ᱯᱮ ᱪᱤᱠᱟᱹᱭᱟ, ᱧᱮᱞ ᱛᱟᱵᱚᱱᱟ, ᱦᱮᱸ ᱥᱮ᱾ ᱟᱨ ᱟᱯᱮᱭᱟᱜ ᱡᱟᱦᱟᱸ ᱯᱨᱤᱯᱟᱨᱮᱥᱚᱱ ᱥᱮ ᱯᱨᱚᱥᱛᱩᱛᱤ, ᱚᱱᱟ ᱯᱮ ᱥᱟᱹᱛ ᱥᱟᱯᱲᱟᱣᱟ᱾ ᱛᱚ ᱛᱮᱦᱮᱧ ᱛᱟᱦᱮᱸ ᱠᱟᱱᱟ ᱱᱚᱣᱟ ᱡᱟᱦᱟᱸ ᱜᱳᱨᱪᱚᱱᱫᱨᱚ ᱢᱩᱨᱢᱩ ᱜᱚᱢᱠᱮᱭᱟᱜ ᱠᱟᱹᱦᱱᱤ ᱯᱩᱛᱷᱤ, ᱠᱟᱹᱦᱱᱤ ᱛᱷᱚᱯᱮ ᱠᱷᱚᱱᱟᱜ ᱱᱚᱣᱟ ᱠᱟᱹᱦᱱᱤ ᱵᱚᱱ ᱯᱟᱲᱦᱟᱣ ᱠᱮᱫᱟ, ᱜᱚᱡ ᱛᱤ᱾ ᱤᱱᱟᱹ ᱯᱚᱨᱚᱵᱚᱨᱛᱤ ᱨᱮ ᱢᱮᱱᱟᱜ ᱟᱠᱟᱫᱟ ᱡᱟᱦᱟᱸ ᱫᱚ ᱱᱚᱰᱮ ᱵᱚᱱ ᱧᱮᱞᱮᱫ ᱛᱟᱦᱮᱸ ᱠᱟᱱᱟ ᱪᱮᱫ ᱪᱮᱫ ᱠᱟᱹᱦᱱᱤ ᱢᱮᱱᱟᱜ ᱟᱠᱟᱫᱟ ᱯᱟᱲᱦᱟᱣ ᱛᱮ ᱵᱟᱹᱠᱤ, ᱚᱱᱟ ᱠᱟᱹᱦᱱᱤ ᱠᱚᱵᱚᱱ ᱯᱟᱲᱦᱟᱜᱼᱟ, ᱦᱮᱸ ᱥᱮ᱾ ᱱᱚᱰᱮ ᱵᱚᱱ ᱧᱮᱞᱟ ᱡᱩᱫᱤ ᱡᱟᱦᱟᱸ ᱢᱮᱱᱟᱜ ᱟᱠᱟᱫᱟ ᱜᱟᱯᱟ ᱥᱮ ᱵᱚᱱ ᱯᱟᱲᱦᱟᱜᱼᱟ ᱥᱟᱫᱽᱨᱤ᱾ ᱤᱱᱟᱹ ᱯᱚᱨᱮ ᱢᱮᱱᱟᱜ ᱟᱠᱟᱫᱟ ᱡᱟᱦᱟᱸ ᱠᱟᱹᱦᱱᱤ ᱟᱨ ᱢᱤᱫᱴᱟᱝ ᱯᱳᱭᱞᱳ ᱨᱟᱜ, ᱦᱮᱸ, ᱟᱨ ᱢᱮᱱᱟᱜ ᱟᱠᱟᱫᱟ ᱢᱟᱭᱟ ᱥᱩᱛᱟᱹᱢ᱾ ᱛᱚ ᱢᱟᱭᱟ ᱥᱩᱛᱟᱹᱢ ᱫᱚ ᱯᱳᱭᱞᱳ ᱨᱮᱜᱮ ᱛᱟᱦᱮᱸ ᱠᱟᱱᱟ, ᱯᱳᱭᱞᱳ ᱚᱱᱟ ᱠᱟᱹᱦᱱᱤ ᱫᱚ ᱵᱟᱵᱚᱱ ᱯᱟᱲᱦᱟᱣ ᱠᱟᱱᱟ, ᱚᱱᱟ ᱫᱚ ᱢᱩᱪᱟᱹᱫ ᱨᱮᱵᱚᱱ ᱯᱟᱲᱦᱟᱜᱼᱟ, ᱡᱟᱦᱟᱸ ᱫᱚ ᱦᱩᱭᱩᱜ ᱠᱟᱱᱟ ᱢᱟᱭᱟ ᱥᱩᱛᱟᱹᱢ᱾ ᱮᱸᱰᱮᱠᱷᱟᱱ ᱜᱮ ᱱᱚᱰᱮ ᱠᱷᱚᱱᱟᱜ ᱡᱟᱦᱟᱸ ᱛᱩᱨᱩᱭ ᱜᱚᱴᱟᱝ ᱠᱟᱹᱦᱱᱤ ᱢᱮᱱᱟᱜ ᱟᱠᱟᱫᱟ, ᱡᱮ ᱠᱟᱹᱦᱱᱤ ᱛᱷᱚᱯᱮ ᱠᱷᱚᱱᱟᱜ, ᱮᱸᱰᱮᱠᱷᱟᱱ ᱥᱟᱱᱟᱢᱟᱜ ᱠᱟᱹᱦᱱᱤ ᱠᱚᱜᱮ ᱱᱚᱰᱮ ᱵᱚᱱ ᱯᱟᱲᱦᱟᱣ ᱢᱩᱪᱟᱹᱫ ᱮᱫᱟ᱾ ᱤᱱᱟᱹ ᱯᱚᱨᱮ ᱡᱟᱦᱟᱸ ᱠᱚ ᱢᱮᱱᱟᱜ ᱟᱠᱟᱫᱟ ᱜᱟᱛᱷᱟᱣ ᱢᱟᱞᱟᱣ ᱠᱟᱹᱦᱱᱤ ᱯᱩᱛᱷᱤ, ᱟᱨᱥᱤ ᱢᱮᱱᱟᱜ ᱟᱠᱟᱫᱟ, 101 ᱠᱟᱹᱦᱱᱤ ᱢᱮᱱᱟᱜ ᱟᱠᱟᱫᱟ, ᱟᱨ ᱡᱟᱦᱟᱸ ᱠᱚ ᱢᱮᱱᱟᱜ ᱟᱠᱟᱫᱟ, ᱪᱮᱫ ᱠᱚ ᱞᱟᱹᱭᱟ, ᱮᱴᱟᱜ ᱠᱟᱹᱦᱱᱤ ᱯᱩᱛᱷᱤ ᱠᱚ, ᱡᱤᱭᱚᱱ ᱜᱟᱰᱟ ᱢᱮᱱᱟᱜ ᱟᱠᱟᱫᱟ, ᱦᱮᱸ᱾ ᱛᱚ ᱚᱱᱠᱟᱱᱟᱜ ᱥᱟᱱᱟᱢ ᱞᱮᱠᱟᱱᱟᱜ ᱠᱟᱹᱦᱱᱤ ᱠᱚᱜᱮ ᱟᱯᱮ ᱠᱚ ᱥᱟᱢᱟᱝ ᱨᱮ ᱞᱟᱭᱤᱵᱷ ᱟᱹᱜᱩ ᱠᱟᱛᱮᱫ ᱮᱵᱚᱝ ᱚᱱᱟ ᱠᱟᱹᱦᱱᱤ ᱠᱚᱨᱮᱱᱟᱜ ᱠᱩᱠᱞᱤ ᱠᱚ ᱪᱤᱠᱟᱹᱭᱚᱜᱼᱟ, ᱟᱯᱮ ᱠᱚ ᱛᱟᱞᱟᱨᱮ ᱜᱟᱞᱚᱪ ᱦᱩᱭᱩᱜᱼᱟ᱾ ᱟᱨ MCQ ᱛᱟᱞᱟ ᱛᱮᱦᱚᱸ ᱚᱱᱟ ᱠᱩᱠᱞᱤ ᱟᱠᱷᱲᱟ ᱦᱤᱡᱩᱜᱼᱟ, ᱩᱱ ᱥᱚᱢᱚᱭ ᱚᱱᱟ ᱨᱮᱵᱚᱱ ᱵᱟᱰᱟᱭ ᱫᱟᱲᱮᱭᱟᱜᱼᱟ, ᱦᱮᱸ ᱥᱮ᱾ ᱛᱚ ᱢᱟ ᱮᱱᱠᱷᱟᱱ ᱛᱮᱦᱮᱧᱟᱜ ᱡᱟᱦᱟᱸ ᱞᱟᱭᱤᱵᱷ ᱠᱞᱟᱥ ᱱᱚᱰᱮ ᱫᱚ 30 ᱢᱤᱱᱤᱴ, ᱮᱵᱚᱝ ᱱᱚᱣᱟ 30 ᱢᱤᱱᱤᱴ ᱱᱚᱰᱮ ᱜᱮᱧ ᱢᱩᱪᱟᱹᱫ ᱮᱫᱟ, ᱮᱵᱚᱝ ᱛᱟᱭᱚᱢ ᱫᱟᱨᱟᱢ ᱟᱨᱚ ᱟᱯᱮ ᱠᱚ ᱥᱟᱢᱟᱝ ᱨᱮᱜᱮ ᱠᱩᱠᱞᱤ ᱛᱮᱞᱟ ᱟᱠᱷᱲᱟ ᱟᱛᱮᱫ ᱥᱚᱦᱚᱨ ᱥᱮᱴᱮᱨ ᱦᱩᱭᱩᱜᱼᱟ᱾ ᱛᱚ ᱦᱮᱸ ᱥᱮ, ᱟᱨ ᱢᱤᱫᱴᱟᱝ ᱠᱟᱛᱷᱟ, ᱡᱟᱦᱟᱸᱭ ᱠᱚ ᱮᱠᱷᱚᱱᱳ ᱱᱚᱣᱟ ᱪᱮᱱᱮᱞ ᱟᱹᱣᱨᱤ ᱯᱮ ᱥᱟᱵᱥᱠᱨᱟᱭᱤᱵ ᱛᱟᱵᱚᱱᱟ, ᱡᱚᱨᱩᱨ ᱥᱟᱵᱥᱠᱨᱟᱭᱤᱵ ᱛᱟᱵᱚᱱ ᱯᱮ ᱟᱨ ᱥᱮᱭᱟᱨ ᱛᱟᱵᱚᱱ ᱯᱮ, ᱦᱮᱸ ᱥᱮ, ᱡᱟᱛᱮ ᱟᱭᱢᱟ ᱦᱚᱲ ᱱᱚᱣᱟ ᱞᱟᱭᱤᱵᱷ ᱠᱞᱟᱥ ᱠᱚ ᱡᱚᱭᱮᱱ ᱫᱟᱲᱮᱭᱟᱜ ᱢᱟ ᱥᱮᱠᱚ ᱵᱟᱰᱟᱭ ᱫᱟᱲᱮᱭᱟᱜ ᱢᱟ᱾ ᱟᱨ ᱟᱯᱮᱭᱟᱜ ᱜᱚᱲᱚ ᱥᱚᱯᱚᱦᱚᱫ ᱞᱟᱹᱜᱤᱫ ᱛᱮ ᱱᱚᱣᱟ ᱪᱮᱱᱮᱞ ᱡᱚᱨᱩᱨ ᱥᱟᱵᱥᱠᱨᱟᱭᱤᱵ ᱛᱟᱵᱚᱱ ᱯᱮ, ᱱᱳᱴᱤᱯᱷᱤᱠᱮᱥᱚᱱ ᱚᱞ ᱫᱚᱦᱚ ᱠᱟᱛᱟᱵᱚᱱ ᱯᱮ, ᱦᱮᱸ, ᱡᱟᱦᱟᱸ ᱞᱮᱠᱟᱱᱟᱜ ᱟᱯᱰᱮᱴ ᱦᱤᱡᱩᱜᱼᱟ ᱥᱟᱱᱟᱢᱟᱜ ᱜᱮ ᱟᱯᱮ ᱯᱮ ᱧᱟᱢ ᱢᱟ ᱡᱮᱢᱚᱱ, ᱦᱮᱸ ᱥᱮ, ᱱᱚᱣᱟ ᱨᱮ, ᱱᱚᱣᱟ ᱟᱯᱞᱳᱰ ᱥᱟᱶ ᱥᱟᱶ ᱛᱮᱜᱮ᱾ ᱛᱚ ᱛᱟᱭᱚᱢ ᱫᱟᱨᱟᱢ ᱡᱟᱦᱟᱸ ᱠᱚ ᱢᱮᱱᱟᱜ ᱟᱠᱟᱫᱟ, ᱜᱟᱢᱟᱢ ᱢᱮᱱᱟᱜ ᱟᱠᱟᱫᱟ, ᱜᱟᱭᱟᱱ ᱢᱮᱱᱟᱜ ᱟᱠᱟᱫᱟ, ᱚᱱᱟ ᱠᱚᱨᱮᱱᱟᱜ ᱦᱚᱸ ᱪᱮᱥᱴᱟᱭᱮᱫᱟᱹᱧ ᱟᱯᱮ ᱠᱚ ᱛᱟᱞᱟᱨᱮ ᱟᱹᱜᱩ ᱨᱮᱱᱟᱜ᱾ ᱜᱟᱭᱟᱱ ᱮᱵᱚᱝ ᱜᱟᱢᱟᱢ ᱫᱚ ᱢᱟᱨᱟᱝ ᱜᱮᱭᱟ, ᱡᱩᱫᱤᱭᱳ ᱚᱱᱟ ᱫᱚ ᱠᱷᱟᱴᱚ ᱢᱟᱪᱷᱟ ᱛᱮᱵᱚᱱ ᱜᱟᱞᱢᱟᱨᱟᱣᱟ ᱥᱮ ᱚᱱᱟ ᱨᱮᱱᱟᱜ ᱡᱟ ᱠᱩᱠᱞᱤ ᱛᱮᱞᱟ ᱠᱚ ᱦᱩᱭ ᱫᱟᱲᱮᱭᱟᱜᱼᱟ, ᱚᱱᱟ ᱠᱚᱵᱚᱱ ᱵᱟᱰᱟᱭᱟ, ᱦᱮᱸ ᱥᱮ᱾ ᱢᱟ ᱮᱱᱠᱷᱟᱱ ᱱᱤᱛᱚᱜ ᱫᱚ ᱱᱤᱭᱟᱹ ᱫᱷᱟᱹᱨᱤᱡ ᱜᱮ, ᱟᱨᱚ ᱯᱚᱨᱮ ᱛᱮ, ᱛᱟᱭᱚᱢ ᱛᱮ ᱟᱨᱚ ᱚᱱᱠᱟᱱᱟᱜ ᱵᱷᱤᱰᱤᱭᱳ ᱦᱤᱡᱩᱜᱼᱟ᱾